ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱦᱮᱸ, ᱛᱮᱦᱮᱧ ᱟᱵᱚ ᱥᱟᱶᱛᱮ ᱢᱮᱱᱟᱭᱟ ᱨᱟᱡᱽᱱᱤ ᱢᱮᱢ, ᱟᱭᱢᱟ ᱦᱚᱲ ᱜᱮᱵᱚᱱ ᱴᱷᱤᱠᱟᱹᱭᱟ᱾ ᱟᱨ ᱛᱮᱦᱮᱧ ᱡᱟᱦᱟᱸ ᱵᱚᱱ ᱜᱟᱞᱚᱪ ᱞᱟᱹᱜᱤᱫ, ᱱᱤᱛ ᱡᱟᱦᱟᱸ ᱞᱮᱠᱟ ᱪᱟᱞᱟᱜ ᱠᱟᱱᱟ ᱠᱩᱱᱟᱞ ᱵᱟᱥᱠᱮ, ᱚᱱᱟ ᱥᱟᱶᱛᱮ ᱯᱨᱮᱢᱞᱚᱛᱟ ᱛᱟᱹᱠᱤᱱᱟᱜ ᱡᱟᱦᱟᱸ ᱥᱟᱛᱟᱢ, ᱚᱱᱟ ᱟᱥᱛᱮ ᱟᱥᱛᱮ ᱫᱤᱱ ᱠᱮ ᱫᱤᱱ ᱵᱟᱹᱲᱛᱤ ᱤᱫᱤᱜ ᱠᱟᱱᱟ᱾ ᱢᱮᱢ, ᱯᱩᱭᱞᱩ ᱨᱮ ᱟᱵᱤᱱᱟᱜ ᱦᱩᱰᱤᱧ ᱫᱷᱟᱨᱟ ᱩᱯᱨᱩᱢ ᱵᱤᱱ ᱢᱮᱱ ᱞᱮᱠᱷᱟᱱ ᱟᱹᱰᱤ ᱱᱟᱯᱟᱭᱚᱜᱼᱟ᱾ ᱤᱧᱟᱹᱜ ᱢᱩᱨᱢᱩ ᱫᱚ ᱨᱟᱡᱽᱱᱤ ᱢᱩᱨᱢᱩ ᱟᱨ ᱤᱧ ᱫᱚ ᱜᱚᱰᱰᱟ ᱠᱚᱞᱮᱡᱽ ᱜᱚᱰᱰᱟ ᱨᱮ ᱟᱥᱤᱥᱴᱮᱱᱴ ᱯᱨᱚᱯᱷᱮᱥᱚᱨ ᱥᱳᱥᱤᱭᱳᱞᱚᱡᱤ ᱰᱤᱯᱟᱨᱴᱢᱮᱱᱴ ᱨᱮ᱾ ᱦᱮᱸ, ᱢᱮᱢ, ᱡᱟᱦᱟᱸ ᱞᱮᱠᱟ ᱱᱤᱛ ᱦᱟᱸᱜ ᱪᱟᱞᱟᱜ ᱠᱟᱱᱟ ᱠᱩᱱᱟᱞ ᱵᱟᱥᱠᱮ, ᱚᱱᱟ ᱥᱟᱶᱛᱮ ᱯᱨᱮᱢᱞᱚᱛᱟ ᱤᱫᱤ ᱠᱟᱛᱮ ᱫᱚᱢᱮ ᱡᱟᱹᱥᱛᱤ ᱜᱮ ᱱᱚᱣᱟ ᱥᱟᱛᱟᱢ ᱟᱭᱢᱟ ᱫᱤᱱ ᱠᱷᱚᱱᱟᱜ ᱪᱟᱞᱟᱜ ᱠᱟᱱᱟ, ᱛᱚ ᱱᱚᱣᱟ ᱤᱫᱤ ᱠᱟᱛᱮ ᱟᱹᱵᱤᱱᱟᱜ ᱪᱮᱫ ᱠᱚᱵᱤᱱ ᱵᱟᱲᱟᱭᱟ? ᱠᱟᱹᱴᱤᱡ ᱡᱩᱫᱤ ᱵᱤᱱ ᱢᱮᱱ ᱠᱮᱭᱟ ᱚᱰᱤᱭᱮᱱᱥ ᱴᱷᱮᱱ ᱟᱹᱰᱤ ᱱᱟᱯᱟᱭᱚᱜᱼᱟ᱾ ᱠᱩᱱᱟᱞ ᱵᱟᱥᱠᱮ ᱛᱮᱫᱚ ᱤᱧ ᱫᱚ ᱡᱟᱹᱥᱛᱤ ᱫᱚ ᱵᱟᱹᱧ ᱵᱟᱲᱟᱭ ᱠᱟᱫᱮ ᱛᱟᱦᱮᱱᱟ, ᱱᱚᱨᱢᱟᱞᱤᱧ ᱵᱟᱲᱟᱭ ᱠᱟᱱ ᱛᱟᱦᱮᱱᱟ ᱵᱚᱞᱮ ᱦᱤᱨᱳ ᱠᱟᱱᱟᱭ᱾ ᱞᱮᱠᱤᱱ ᱤᱧ ᱦᱚᱸ ᱠᱩᱪ ᱵᱷᱤᱰᱤᱭᱳᱧ ᱵᱮᱱᱟᱣᱮᱫ ᱠᱟᱱ ᱛᱟᱦᱮᱱᱟ, ᱤᱧ ᱢᱤᱫᱴᱟᱝ ᱵᱷᱤᱰᱤᱭᱳ ᱵᱮᱱᱟᱣ ᱤᱧ ᱢᱮᱱᱮᱫ ᱠᱟᱱ ᱛᱟᱦᱮᱱᱟ᱾ ᱛᱚ ᱚᱱᱟ ᱵᱟᱵᱚᱫ ᱜᱮ ᱵᱤᱨᱵᱟᱦᱟ ᱥᱟᱶ ᱢᱤᱫᱴᱟᱝ ᱮᱞᱵᱟᱢ ᱵᱮᱱᱟᱣ ᱨᱮᱭᱟᱜ ᱛᱟᱦᱮᱸ ᱠᱟᱱ ᱛᱤᱧᱟᱹ᱾ ᱛᱚ ᱮᱞᱵᱟᱢ ᱵᱮᱱᱟᱣ ᱢᱮᱱᱛᱮ ᱩᱱᱤ ᱦᱮᱡ ᱞᱮᱱᱟᱭ ᱟᱞᱮ ᱴᱷᱮᱱ, ᱛᱚ ᱤᱧᱟᱹᱜ ᱚᱲᱟᱜ ᱨᱮᱜᱮ ᱛᱟᱦᱮᱸ ᱞᱮᱱᱟᱭ᱾ ᱛᱚ ᱚᱱᱟ ᱛᱟᱦᱮᱸ ᱵᱤᱪ ᱨᱮᱜᱮ ᱟᱭᱢᱟ ᱡᱤᱱᱤᱥᱤᱧ ᱵᱩᱡᱽ ᱠᱮᱫᱟ᱾ ᱵᱤᱨᱵᱟᱦᱟ ᱜᱮ ᱞᱟᱹᱭ ᱟᱹᱫᱤᱧᱟ ᱵᱚᱞᱮ ᱱᱚᱝᱠᱟ ᱱᱚᱝᱠᱟ ᱩᱱᱤ ᱥᱟᱶ ᱢᱟᱨᱯᱤᱴ ᱠᱟᱫᱟᱭ ᱟᱨ ᱩᱱᱤ ᱥᱟᱶ ᱵᱚᱫᱛᱚᱢᱤᱡᱤ ᱠᱟᱫᱟᱭ᱾ ᱟᱨ ᱤᱥᱠᱮ ᱵᱟᱫ ᱟᱨᱦᱚᱸ ᱥᱩᱴᱤᱝ ᱨᱮᱦᱚᱸ ᱚᱸᱰᱮ ᱦᱚᱸ ᱪᱟᱞᱟᱣ ᱠᱟᱛᱮ ᱩᱱᱤ ᱥᱟᱶ ᱵᱚᱫᱛᱚᱢᱤᱡᱤᱭᱮᱫ ᱠᱟᱱ ᱛᱟᱦᱮᱱᱟᱭ, ᱩᱱᱤ ᱮᱜᱮᱨ ᱮᱫᱮ ᱠᱟᱱ ᱛᱟᱦᱮᱱᱟ, ᱨᱩᱣᱟᱹ ᱮᱫᱮ ᱠᱟᱱ ᱛᱟᱦᱮᱱᱟ᱾ ᱛᱚ ᱩᱱ ᱠᱷᱚᱡ ᱜᱮ ᱤᱧ ᱫᱷᱟᱢᱠᱤᱧ ᱮᱢᱟᱫᱮ ᱛᱟᱦᱮᱱᱟ᱾ ᱠᱩᱱᱟᱞ ᱥᱟᱶ ᱠᱷᱩᱫ ᱤᱧ ᱜᱟᱞᱢᱟᱨᱟᱣ ᱦᱚᱸᱧ ᱜᱟᱞᱢᱟᱨᱟᱣ ᱞᱮᱫᱟ, ᱢᱮᱛᱟᱫᱤᱧ ᱱᱚᱝᱠᱟ ᱫᱚ ᱟᱞᱚᱢ ᱵᱮᱣᱦᱟᱨᱟ, ᱱᱚᱣᱟ ᱫᱚ ᱜᱟᱞᱟᱛ ᱵᱮᱣᱦᱟᱨ ᱠᱟᱱᱟ᱾ ᱛᱚ ᱤᱥᱠᱮ ᱵᱟᱫ ᱤᱧ ᱨᱮᱱ ᱡᱮ ᱵᱚᱭᱦᱟ ᱠᱟᱱᱟᱭ ᱯᱚᱝᱠᱚᱡᱽ ᱢᱩᱨᱢᱩ, ᱯᱮ ᱵᱟᱲᱟᱭ ᱜᱮᱭᱟ ᱥᱟᱱᱛᱟᱞᱤ ᱨᱮ, ᱛᱚ ᱩᱱᱤ ᱵᱤᱨᱵᱟᱦᱟ ᱥᱟᱶ ᱡᱷᱟᱜᱽᱲᱟᱜ ᱠᱟᱱᱟ, ᱛᱚ ᱩᱱᱤ ᱵᱤᱪ ᱵᱟᱪᱟᱣ ᱞᱮᱫᱟ, ᱚᱸᱰᱮ ᱩᱱᱤ ᱮᱜᱮᱨ ᱞᱮᱫᱮᱭᱟ, ᱩᱱᱤ ᱫᱟᱞ ᱞᱮᱫᱮᱭᱟ᱾ ᱛᱚ ᱚᱱᱟ ᱣᱟᱡᱟᱦ ᱛᱮ ᱩᱱᱠᱤᱱ ᱵᱤᱪ ᱨᱮᱦᱚᱸ ᱵᱚᱦᱚᱛ ᱦᱩᱭ ᱞᱮᱱᱟ ᱢᱟᱨᱯᱤᱴ᱾ ᱛᱚ ᱩᱱ ᱠᱷᱚᱡ ᱤᱧ ᱵᱟᱲᱟᱭᱟ ᱵᱚᱞᱮ ᱱᱩᱭ ᱫᱚ ᱛᱤᱱᱟᱹᱜ ᱵᱚᱫᱢᱟᱥ ᱠᱚᱲᱟ ᱜᱤᱫᱽᱨᱟᱹ ᱠᱟᱱᱟᱭ᱾ ᱟᱨ ᱤᱥᱠᱮ ᱵᱟᱫ ᱱᱚᱣᱟᱧ ᱵᱟᱲᱟᱭ ᱠᱟᱱ ᱛᱟᱦᱮᱱ ᱜᱮᱭᱟ ᱵᱚᱞᱮ ᱱᱩᱭ ᱫᱚ ᱢᱚᱫᱷᱩᱯᱩᱨ ᱨᱮᱱ ᱱᱚᱰᱮᱱᱤᱡ ᱪᱟᱹᱣᱴᱤᱭᱟ ᱟᱹᱛᱩ, ᱚᱸᱰᱮᱱᱤᱡ ᱠᱩᱲᱤ ᱥᱟᱶ ᱵᱟᱯᱞᱟ ᱟᱠᱟᱱᱟᱭ᱾ ᱡᱟᱦᱟᱸᱭ ᱤᱧ ᱨᱮᱱ ᱜᱟᱛᱮ, ᱤᱧ ᱨᱮᱱ ᱠᱟᱹᱴᱤᱡ ᱵᱚᱭᱦᱟ ᱠᱩᱲᱤ ᱨᱮᱱ ᱠᱞᱟᱥᱢᱮᱴ ᱠᱟᱱ ᱜᱮᱭᱟᱭ, ᱢᱤᱱᱩ ᱢᱟᱨᱟᱱᱰᱤ ᱠᱚ ᱢᱮᱛᱟᱭᱟ᱾ ᱟᱫᱚ ᱩᱱᱤ ᱥᱟᱶ ᱵᱟᱯᱞᱟ ᱟᱠᱟᱱᱟ᱾ ᱚᱱᱟ ᱤᱭᱟᱹᱛᱮ ᱟᱞᱮ ᱫᱚᱞᱮ ᱵᱟᱲᱟᱭᱟ ᱵᱚᱞᱮ ᱱᱩᱭ ᱫᱚ ᱱᱚᱰᱮᱱᱤᱡ ᱡᱟᱶᱟᱭ ᱜᱚᱢᱠᱮ ᱠᱟᱱᱟᱭ᱾ ᱟᱨ ᱢᱤᱫᱴᱟᱝ ᱠᱚᱲᱟ ᱜᱤᱫᱽᱨᱟᱹ ᱦᱚᱸ ᱢᱮᱱᱟᱭ ᱛᱟᱭᱟ᱾ ᱟᱨ ᱛᱟᱦᱞᱮ ᱫᱚ, ᱦᱮᱸ, ᱤᱥᱠᱮ ᱵᱟᱫ, ᱛᱟᱦᱞᱮ ᱡᱟᱦᱟᱸ ᱨᱮᱫᱚ ᱢᱟᱱᱮ ᱡᱟᱦᱟᱸᱭ ᱫᱚ ᱯᱩᱭᱞᱩ ᱵᱟᱹᱦᱩ ᱠᱟᱱ ᱛᱟᱭᱟ, ᱩᱱᱤ ᱫᱚ ᱢᱤᱫᱴᱟᱝ ᱢᱟᱱᱮ ᱠᱚᱲᱟ ᱜᱤᱫᱽᱨᱟᱹ ᱦᱚᱸ ᱢᱮᱱᱟᱭ ᱛᱟᱭᱟ᱾ ᱦᱮᱸ, ᱠᱚᱲᱟ ᱜᱤᱫᱽᱨᱟᱹ ᱢᱮᱱᱟᱭ ᱛᱟᱭᱟ, ᱩᱱᱤ ᱨᱮᱱ᱾ ᱠᱚᱲᱟ ᱜᱤᱫᱽᱨᱟᱹ ᱢᱮᱱᱟᱭ ᱛᱟᱭᱟ, ᱢᱟᱨᱟᱝ ᱚᱠᱚᱭ ᱠᱚᱲᱟ ᱜᱤᱫᱽᱨᱟᱹ, ᱩᱱᱤ ᱤᱥᱠᱩᱞᱮ ᱪᱟᱞᱟᱜ ᱠᱟᱱᱟ ᱱᱮᱛᱟᱨ, ᱱᱚᱝᱠᱟ ᱛᱮᱜᱮ ᱪᱟᱞᱟᱜᱼᱟᱭ᱾ ᱩᱥᱠᱮ ᱵᱟᱫ ᱩᱱᱤ ᱫᱚ ᱡᱮ ᱥᱩᱴᱤᱝ ᱮᱫ ᱠᱟᱱ ᱛᱟᱦᱮᱱᱟ, ᱡᱟᱦᱟᱸᱴᱟᱜ ᱪᱟᱨᱪᱟ ᱦᱩᱭᱩᱜ ᱠᱟᱱᱟ, ᱵᱚᱞᱮ ᱥᱩᱴᱤᱝ ᱮᱫ ᱠᱟᱱ ᱛᱟᱦᱮᱱᱟᱠᱚ᱾ ᱛᱚ ᱚᱱᱟ ᱥᱩᱴᱤᱝ, ᱱᱚᱣᱟ ᱢᱚᱛᱞᱚᱵ ᱯᱨᱮᱠᱴᱤᱥ ᱮᱫ ᱠᱟᱱ ᱛᱟᱦᱮᱱ ᱠᱚ, ᱯᱨᱮᱠᱴᱤᱥ ᱮᱫ ᱠᱟᱱ ᱛᱟᱦᱮᱱ ᱠᱚ ᱟᱞᱮ ᱚᱲᱟᱜ ᱨᱮᱜᱮ᱾ ᱱᱚᱰᱮ ᱟᱨ ᱢᱤᱫᱴᱟᱝ ᱨᱩᱢ ᱢᱮᱱᱟᱜᱼᱟ, ᱢᱤᱫᱴᱟᱝ ᱜᱨᱟᱣᱩᱱᱰ ᱢᱮᱱᱟᱜ ᱛᱟᱞᱮᱭᱟ, ᱟᱞᱮᱭᱟᱜ ᱵᱟᱣᱩᱱᱰᱟᱨᱤ ᱢᱮᱱᱟᱜᱼᱟ᱾ ᱛᱚ ᱚᱱᱟ ᱵᱟᱣᱩᱱᱰᱟᱨᱤ ᱨᱮᱜᱮ ᱠᱚ ᱯᱨᱮᱠᱴᱤᱥ ᱮᱫ ᱠᱟᱱ ᱛᱟᱦᱮᱱᱟ ᱰᱟᱱᱥ ᱨᱮ᱾ ᱚᱱᱟᱨᱮ ᱚᱥᱳᱠ ᱢᱩᱨᱢᱩᱭ ᱛᱟᱦᱮᱸ ᱠᱟᱱᱟ, ᱯᱨᱮᱢ ᱢᱟᱨᱟᱱᱰᱤ ᱛᱟᱦᱮᱸ ᱠᱟᱱᱟ, ᱱᱩᱭ ᱠᱩᱱᱟᱞ, ᱟᱨ ᱯᱨᱮᱢᱞᱚᱛᱟ ᱦᱚᱸ ᱚᱸᱰᱮ ᱦᱮᱡ ᱠᱟᱱ ᱛᱟᱦᱮᱱᱟ᱾ ᱛᱚ ᱩᱱ ᱠᱷᱚᱡ ᱜᱮᱞᱮ ᱵᱟᱲᱟᱭᱟ ᱵᱚᱞᱮ ᱱᱩᱠᱩ ᱫᱚ ᱱᱚᱝᱠᱟ ᱱᱚᱝᱠᱟ᱾ ᱟᱪᱪᱷᱟ, ᱦᱮᱸ, ᱦᱮᱸ᱾ ᱢᱮᱱᱠᱷᱟᱱ ᱱᱤᱛ ᱢᱟ ᱠᱩᱱᱟᱞᱮ ᱢᱮᱱ ᱮᱫᱟᱭ ᱡᱮ ᱡᱟᱦᱟᱸᱭ ᱫᱚᱥᱟᱨ ᱵᱟᱹᱦᱩ ᱠᱟᱱ ᱛᱟᱭᱟ, ᱩᱱᱤ ᱟᱡᱤᱡ ᱵᱟᱹᱦᱩ ᱵᱟᱝ ᱠᱟᱱᱟᱭ, ᱩᱱᱤ ᱥᱟᱞᱟᱜ ᱱᱚᱝᱠᱟᱱᱟᱜ ᱡᱟᱦᱟᱱᱟᱜ ᱥᱟᱹᱜᱟᱹᱭ ᱵᱟᱹᱱᱩᱜ ᱛᱟᱹᱠᱤᱱᱟ᱾ ᱚᱱᱟ ᱥᱟᱶᱛᱮ ᱱᱤᱛ ᱢᱟ ᱰᱤᱮᱱᱮ ᱴᱮᱥᱴ ᱦᱚᱸ ᱪᱮᱫᱟᱜ ᱠᱤᱱ ᱢᱟᱱᱟᱭ ᱫᱟᱠᱤᱱ, ᱰᱤᱮᱱᱮ ᱴᱮᱥᱴ ᱦᱚᱸ ᱵᱟᱹᱠᱤᱱ ᱰᱤᱮᱱᱮ ᱴᱮᱥᱴ ᱮᱫᱟ᱾ ᱰᱤᱮᱱᱮ ᱴᱮᱥᱴ ᱫᱚ ᱫᱮᱠᱷᱳ, ᱰᱤᱮᱱᱮ ᱴᱮᱥᱴ ᱫᱚ ᱵᱚᱦᱩᱛ ᱟᱫᱷᱩᱱᱤᱠ ᱴᱮᱠᱱᱤᱠ ᱠᱟᱱᱟ, ᱴᱷᱤᱠ ᱜᱮᱭᱟ᱾ ᱡᱟᱵ ᱰᱤᱮᱱᱮ ᱴᱮᱥᱴ ᱨᱮᱭᱟᱜ ᱥᱤᱥᱴᱮᱢ ᱵᱟᱝ ᱛᱟᱦᱮᱸ ᱠᱟᱱᱟ, ᱡᱟᱵ ᱥᱟᱭᱮᱱᱥ ᱩᱱᱟᱹᱜ ᱵᱟᱝ ᱰᱮᱵᱷᱞᱚᱯ ᱛᱟᱦᱮᱸ ᱠᱟᱱᱟ, ᱛᱚ ᱟᱹᱰᱤ ᱫᱤᱱ ᱪᱮᱫ ᱠᱚ ᱪᱤᱠᱟᱹᱭᱮᱫ ᱠᱟᱱ ᱛᱟᱦᱮᱱᱟ ᱦᱚᱲ? ᱰᱤᱮᱱᱮ ᱴᱮᱥᱴ ᱵᱷᱚᱨᱥᱟ ᱜᱮ ᱟᱢ ᱫᱚ ᱜᱤᱫᱽᱨᱟᱹᱢ ᱢᱟᱱᱟ? ᱟᱢ ᱥᱟᱶ ᱡᱟᱦᱟᱸᱭ ᱦᱚᱲ ᱩᱱᱟᱹᱜ ᱥᱟᱞ ᱵᱷᱚᱨ ᱮ ᱛᱟᱦᱮᱸᱭᱮᱱᱟ ᱟᱨ ᱟᱢ ᱥᱟᱶ ᱛᱟᱦᱮᱸ ᱛᱩᱞᱩᱡ ᱩᱱᱤ ᱜᱤᱫᱽᱨᱟᱹ ᱮᱸᱜᱟᱛ ᱮᱱᱟ, ᱛᱚ ᱚᱱᱟ ᱫᱚ ᱢᱟᱱᱟᱣ ᱜᱮ ᱦᱩᱭᱩᱜᱼᱟ ᱛᱚ, ᱟᱢᱨᱮᱱ ᱜᱤᱫᱽᱨᱟᱹ ᱠᱟᱱᱟᱭ᱾ ᱯᱩᱨᱟᱹ ᱩᱱᱠᱩ ᱡᱟᱦᱟᱸ ᱢᱮᱱᱠᱷᱟᱱ ᱱᱤᱛ ᱢᱟ ᱟᱡ ᱵᱟᱭ ᱢᱟᱱᱟᱜ ᱠᱟᱱᱟᱭ ᱥᱮ᱾ ᱵᱟᱭ ᱢᱟᱱᱟᱜᱼᱟ, ᱟᱫᱚ ᱮᱱᱛᱮ ᱚᱱᱠᱟ ᱡᱷᱟᱜᱽᱲᱟ ᱠᱟᱛᱮ ᱫᱚ ᱡᱟᱦᱟᱱᱟᱜ ᱫᱚ ᱵᱟᱝ ᱦᱩᱭᱩᱜᱼᱟ ᱛᱚ᱾ ᱟᱵᱚ ᱫᱚ ᱠᱷᱟᱹᱞᱤ ᱵᱚᱱ ᱠᱷᱟᱹᱯᱟᱹᱨᱤᱜ ᱠᱟᱱᱟ ᱵᱚᱱ, ᱜᱟᱞᱢᱟᱨᱟᱜ ᱠᱟᱱᱟ ᱵᱚᱱ, ᱜᱟᱞᱢᱟᱨᱟᱣ ᱛᱮᱫᱚ ᱵᱟᱝ ᱦᱩᱭᱩᱜᱼᱟ ᱱᱚᱣᱟ ᱨᱮᱭᱟᱜ ᱥᱚᱞᱤᱭᱩᱥᱚᱱ ᱫᱚ᱾ ᱡᱟᱦᱟᱸᱭ ᱠᱟᱱᱟᱭ ᱯᱤᱲᱤᱛ ᱠᱟᱱᱟᱭ, ᱡᱟᱦᱟᱸᱭ ᱠᱟᱱᱟᱭ ᱵᱷᱤᱠᱴᱤᱢ ᱠᱟᱱᱟᱭ, ᱩᱱᱤ ᱠᱳᱨᱴ ᱠᱮ ᱡᱟᱨᱤᱭᱮ ᱪᱟᱞᱟᱜ ᱦᱩᱭᱩᱜᱼᱟ᱾ ᱟᱛᱳ ᱵᱟᱹᱭᱥᱤ ᱨᱮᱫᱚ ᱵᱚᱱ ᱵᱟᱲᱟᱭᱟ ᱵᱚᱞᱮ ᱱᱚᱣᱟ ᱠᱚ ᱨᱮᱭᱟᱜ ᱫᱚ ᱠᱳᱭ ᱥᱚᱞᱤᱭᱩᱥᱚᱱ ᱵᱟᱹᱱᱩᱜᱼᱟ᱾ ᱡᱟᱦᱟᱸᱭ ᱛᱤᱨᱤᱡ ᱮᱱᱟᱭ ᱵᱚᱞᱮ ᱤᱧ ᱵᱟᱹᱧ ᱫᱚᱦᱚᱭᱮᱭᱟ, ᱵᱟᱹᱧ ᱢᱟᱱᱟᱣᱮᱭᱟ, ᱜᱤᱫᱽᱨᱟᱹ ᱨᱮᱭᱟᱜ ᱡᱤᱢᱢᱮᱫᱟᱨᱤ ᱵᱟᱹᱧ ᱩᱴᱷᱟᱹᱣᱟ, ᱛᱚ ᱩᱱᱤ ᱫᱚᱢ ᱪᱤᱠᱟᱹᱭᱮᱭᱟ? ᱤᱧ ᱢᱟ ᱱᱚᱣᱟ ᱜᱮ ᱦᱟᱢᱮᱥᱟ ᱱᱚᱣᱟ ᱠᱟᱛᱷᱟᱧ ᱨᱚᱲ, ᱵᱚᱞᱮ ᱟᱛᱳ ᱢᱟᱹᱡᱷᱤ ᱡᱟᱹᱨᱤᱭᱟᱹ ᱛᱮ ᱡᱟᱦᱟᱸᱭ ᱠᱩᱲᱤ ᱜᱤᱫᱽᱨᱟᱹ ᱱᱮᱭᱟᱭ ᱜᱮ ᱵᱟᱠᱚ ᱧᱟᱢ ᱮᱫᱟ, ᱥᱮ ᱡᱟᱦᱟᱸᱭ ᱜᱤᱫᱽᱨᱟᱹ, ᱠᱩᱲᱤ ᱜᱤᱫᱽᱨᱟᱹ ᱨᱮᱱ ᱵᱟᱹᱦᱩ ᱠᱩᱲᱤ ᱨᱮᱱ ᱜᱤᱫᱽᱨᱟᱹ, ᱩᱱᱠᱩ ᱪᱮᱫ ᱵᱷᱚᱨᱚᱱ ᱯᱳᱥᱚᱱ ᱠᱚ ᱧᱟᱢᱟ? ᱢᱮᱱᱴᱮᱱᱮᱱᱥ ᱠᱚ ᱧᱟᱢ ᱮᱫᱟ? ᱢᱟᱹᱡᱷᱤ ᱯᱟᱨᱜᱟᱱᱟ ᱛᱚᱨᱚᱯ ᱥᱮᱫ ᱞᱮᱠᱟ ᱛᱮ ᱠᱳᱭ ᱢᱮᱱᱴᱮᱱᱮᱱᱥ ᱵᱟᱠᱚ ᱧᱟᱢ ᱮᱫᱟ᱾ ᱛᱚ ᱱᱚᱣᱟ ᱨᱮᱭᱟᱜ ᱮᱠᱢᱟᱛᱨᱚ ᱥᱚᱢᱟᱫᱷᱟᱱ ᱫᱚ ᱠᱟᱱᱟ ᱠᱳᱨᱴ ᱠᱟᱱᱟ, ᱠᱳᱨᱴ ᱜᱮ ᱪᱟᱞᱟᱜ ᱞᱮᱠ ᱠᱟᱱᱟ᱾ ᱛᱤᱱᱟᱹᱜ ᱵᱚᱱ ᱜᱟᱞᱢᱟᱨᱟᱜᱼᱟ ᱱᱚᱣᱟ ᱴᱚᱯᱤᱠ ᱨᱮᱢᱟ? ᱦᱮᱸ, ᱦᱮᱸ᱾ 1 ᱢᱟᱥ ᱠᱷᱚᱱᱟᱜ ᱦᱚᱸ ᱡᱟᱹᱥᱛᱤ ᱜᱮ ᱦᱩᱭᱮᱱᱟ ᱱᱚᱣᱟ ᱴᱚᱯᱤᱠ᱾ ᱦᱮᱸ, ᱵᱚᱦᱚᱛ ᱡᱟᱫᱟ ᱰᱤᱵᱮᱴ ᱦᱩᱭᱩᱜ ᱠᱟᱱᱟ᱾ ᱟᱨ ᱱᱚᱣᱟ ᱢᱤᱫᱴᱟᱝ, ᱢᱚᱛᱞᱚᱵ, ᱠᱳᱭ ᱢᱚᱛᱞᱚᱵ ᱵᱟᱹᱱᱩᱜᱼᱟ ᱜᱟᱞᱢᱟᱨᱟᱣ᱾ ᱡᱚᱵ ᱛᱚᱠ ᱟᱢ ᱮᱠᱥᱚᱱ ᱵᱟᱢ ᱦᱟᱛᱟᱣᱟ, ᱠᱟᱱᱩᱱ ᱠᱟ ᱫᱟᱨᱣᱟᱡᱟ ᱡᱚᱵ ᱛᱚᱠ ᱟᱯ ᱱᱟᱦᱤ ᱠᱷᱟᱴᱠᱷᱟᱴᱟᱭᱮ, ᱠᱳᱭ ᱯᱷᱟᱭᱫᱟ ᱵᱟᱹᱱᱩᱜᱼᱟ᱾ ᱟᱨ ᱦᱚᱲ ᱢᱟᱡᱟᱠ ᱠᱚ ᱩᱴᱷᱟᱹᱣ ᱫᱟ, ᱢᱟᱡᱟᱠ ᱠᱚ ᱵᱮᱱᱟᱣ ᱫᱟ, ᱟᱨ ᱡᱟᱦᱟᱱᱟᱜ ᱫᱚ ᱪᱮᱫ ᱦᱚᱸ ᱵᱟᱝ ᱦᱩᱭᱩᱜᱼᱟ ᱱᱚᱣᱟ ᱨᱮ᱾ ᱱᱚᱣᱟ ᱥᱟᱶᱛᱮ ᱠᱩᱱᱟᱞ ᱛᱟᱹᱠᱤᱱ ᱢᱟᱠᱤᱱ ᱢᱮᱱᱫᱟ ᱡᱮ ᱯᱩᱞᱤᱥ ᱠᱮᱥ ᱟᱹᱠᱤᱱ, ᱟᱭᱢᱟ ᱫᱤᱱ ᱠᱷᱚᱱᱟᱜ ᱠᱤᱱ ᱢᱮᱱ ᱮᱫᱟ, ᱢᱮᱱᱠᱷᱟᱱ ᱱᱤᱛ ᱫᱷᱟᱹᱵᱤᱡ ᱡᱟᱦᱟᱸ ᱞᱮᱠᱟᱱᱟᱜ ᱯᱩᱞᱤᱥ ᱠᱮᱥ ᱵᱟᱝᱠᱤᱱ ᱠᱮᱥ ᱟᱠᱟᱫᱟ᱾ ᱠᱩᱱᱟᱞ ᱴᱷᱮᱡ ᱫᱚ ᱠᱮᱥ ᱨᱮᱭᱟᱜ ᱫᱚ ᱠᱳᱭ ᱪᱟᱱᱥ ᱵᱟᱹᱱᱩᱜᱼᱟ, ᱩᱱᱤ ᱫᱚ ᱯᱷᱟᱞᱛᱩ ᱜᱮᱭ ᱨᱚᱲ ᱮᱫᱟ᱾ ᱩᱱᱤ ᱫᱚ ᱠᱮᱥ ᱨᱮᱭᱟᱜ ᱠᱳᱭ ᱟᱫᱷᱟᱨ ᱜᱮ ᱵᱟᱹᱱᱩᱜ ᱛᱟᱭᱟ᱾ ᱠᱮᱥ ᱨᱮᱭᱟᱜ ᱟᱫᱷᱟᱨ ᱫᱚ ᱢᱮᱱᱟᱜ ᱛᱟᱭᱟ ᱯᱨᱮᱢᱞᱚᱛᱟ ᱴᱩᱰᱩ, ᱩᱱᱤ ᱠᱮᱥ ᱟᱭ, ᱩᱱᱤ ᱠᱮᱥ ᱞᱮᱫ ᱛᱟᱦᱮᱸ ᱠᱟᱱ ᱛᱟᱭᱟ ᱢᱮᱱᱴᱮᱱᱮᱱᱥ ᱞᱟᱹᱜᱤᱫ, ᱵᱷᱚᱨᱚᱱ ᱯᱳᱥᱚᱱ ᱞᱟᱹᱜᱤᱫ, ᱥᱮ ᱩᱱᱤ ᱡᱮ ᱯᱚᱭᱥᱟᱭ ᱴᱷᱚᱠ ᱠᱟᱫᱮᱭᱟ, ᱰᱚᱢᱮᱥᱴᱤᱠ ᱵᱷᱟᱭᱞᱮᱱᱥ ᱠᱮᱥ ᱫᱟᱲᱮᱭᱟᱜᱼᱟᱭ, ᱥᱮ 498 ᱮ ᱠᱮᱥ ᱫᱟᱲᱮᱭᱟᱜᱼᱟᱭ, ᱫᱟᱦᱮᱡ ᱯᱨᱚᱛᱟᱲᱚᱱᱟ ᱨᱮ ᱟᱨᱳᱯ ᱮ ᱞᱟᱜᱟᱣ ᱫᱟᱲᱮᱭᱟᱜᱼᱟ, ᱚᱱᱟ ᱠᱚ ᱪᱤᱠᱟ ᱦᱩᱭᱩᱜᱼᱟ? ᱦᱮᱸ, ᱦᱮᱸ, ᱦᱮᱸ᱾ ᱵᱟᱠᱤ ᱯᱟᱵᱽᱞᱤᱠ ᱨᱮ ᱠᱩᱱᱟᱞᱟᱜ ᱤᱢᱮᱡᱽ ᱠᱷᱟᱨᱟᱯᱚᱜ ᱠᱟᱱᱟ ᱥᱮ ᱢᱤᱫᱴᱟᱝ ᱡᱟᱜᱽᱨᱩᱠᱛᱟ ᱞᱟᱹᱜᱤᱫ, ᱚᱱᱟ ᱦᱚᱸ ᱴᱷᱤᱠ ᱜᱮᱭᱟ, ᱪᱮᱫᱟᱜ ᱟᱨ ᱠᱩᱲᱤ ᱠᱚ ᱥᱚᱱᱛᱚᱨᱚᱜᱼᱟ ᱠᱚ, ᱥᱟᱵᱫᱷᱟᱱᱚᱜᱼᱟ ᱠᱚ᱾ ᱡᱮᱭᱥᱮ ᱩᱱᱤ ᱟᱡ ᱤᱱᱴᱟᱨᱵᱷᱤᱭᱩ ᱨᱮ ᱢᱤᱫᱴᱟᱝ ᱮ ᱮᱢ ᱠᱟᱫᱟᱭ ᱡᱮ ᱵᱚᱞᱮ ᱤᱧ ᱫᱚᱧ ᱰᱟᱺᱜᱩᱣᱟᱹ ᱜᱮᱭᱟ᱾ ᱛᱚ ᱱᱚᱣᱟ ᱡᱷᱩᱴ ᱠᱚᱢ ᱥᱮ ᱠᱚᱢ ᱦᱚᱲ ᱠᱚ ᱵᱩᱡᱽ ᱠᱮᱫᱟ ᱛᱚ ᱵᱚᱞᱮ ᱱᱩᱭ ᱫᱚ ᱡᱷᱩᱴ ᱮ ᱨᱚᱲ ᱮᱫᱟ᱾ ᱵᱟᱵᱟᱨ ᱜᱚᱴᱮᱡ ᱵᱟᱹᱦᱩ, ᱵᱟᱵᱟᱨ ᱜᱚᱴᱮᱡ ᱫᱚ ᱪᱮᱫ, ᱵᱟᱨᱭᱟ ᱯᱮᱭᱟ ᱵᱟᱹᱦᱩ ᱩᱱᱤ ᱛᱟᱦᱮᱱ ᱠᱟᱱ ᱛᱟᱭᱟ, ᱟᱫᱚ ᱪᱮᱫ ᱮᱢ ᱢᱮᱱᱟ ᱚᱱᱟ? ᱵᱟᱠᱤ ᱵᱟᱫ ᱨᱮ ᱡᱟᱦᱟᱸᱭ ᱠᱩᱲᱤ ᱠᱚ ᱦᱤᱡᱩᱜᱼᱟ ᱩᱱᱤᱭᱟᱜ ᱞᱟᱭᱤᱯᱷ ᱨᱮ, ᱛᱚ ᱠᱚ ᱥᱟᱵᱫᱷᱟᱱᱚᱜᱼᱟ ᱵᱚᱞᱮ ᱱᱩᱭ ᱫᱚ ᱱᱚᱝᱠᱟᱱ ᱜᱮᱭᱟ᱾ ᱦᱮᱸ, ᱦᱮᱸ, ᱦᱮᱸ᱾ ᱢᱟᱱᱮ ᱮᱲᱮ ᱠᱟᱛᱷᱟ ᱯᱚᱨ ᱮᱲᱮ ᱠᱟᱛᱷᱟ ᱞᱟᱹᱭ ᱤᱫᱤᱭᱮᱫᱟᱭ᱾ ᱱᱤᱛ ᱢᱟ ᱟᱨᱦᱚᱸ ᱡᱩᱫᱤ ᱵᱚᱱ ᱢᱮᱱᱟ, ᱱᱤᱛᱚᱜ ᱥᱮᱠᱮᱱᱰ ᱵᱷᱤᱰᱤᱭᱳ ᱨᱮ ᱟᱨᱦᱚᱸ ᱢᱟᱱᱮ ᱚᱥᱳᱠ ᱜᱚᱝᱠᱮ ᱛᱟᱹᱠᱤᱱᱟᱜ ᱧᱩᱛᱩᱢ ᱛᱮ ᱟᱨᱦᱚᱸ ᱢᱮᱱ ᱠᱮᱫᱟᱭ᱾ ᱵᱟᱝ, ᱚᱱᱟ ᱫᱚ ᱴᱷᱤᱠ ᱜᱮ ᱢᱮᱱᱫᱟ᱾ ᱚᱥᱳᱠ ᱡᱟᱦᱟᱸᱭ, ᱩᱱᱤ ᱦᱚᱸ ᱱᱚᱰᱮ ᱡᱮᱥᱮᱧ ᱞᱟᱹᱭᱟᱢ ᱠᱟᱱᱟ ᱥᱮ, ᱱᱚᱰᱮ ᱜᱮ ᱩᱱᱤ ᱦᱚᱸ ᱰᱟᱱᱥ ᱴᱤᱪᱟᱨ ᱮ ᱛᱟᱦᱮᱸ ᱠᱟᱱᱟ᱾ ᱟᱨ ᱥᱚᱸᱜᱮ ᱛᱮ ᱢᱤᱫᱴᱟᱝ ᱴᱷᱮᱸᱜᱟᱭ ᱫᱚᱦᱚ ᱠᱟᱜ ᱠᱟᱱ ᱛᱟᱦᱮᱱᱟ᱾ ᱟᱨ ᱡᱟᱦᱟᱸᱭ ᱠᱩᱲᱤ ᱜᱤᱫᱽᱨᱟᱹ ᱜᱮ ᱵᱟᱠᱚ ᱰᱟᱱᱥᱟ ᱢᱚᱡᱽ ᱛᱮ, ᱵᱟᱠᱚ ᱤᱭᱟᱹ, ᱩᱱᱠᱩ ᱫᱚᱭ ᱫᱟᱞᱮᱫ ᱠᱚ ᱛᱟᱦᱮᱱᱟ᱾ ᱛᱚ ᱟᱡ ᱠᱷᱩᱫ ᱮ ᱮᱠᱥᱮᱯᱴ ᱠᱟᱫᱟ ᱥᱮ ᱯᱨᱮᱢᱞᱚᱛᱟᱭ ᱫᱟᱞᱮ ᱠᱟᱱ ᱛᱟᱦᱮᱱᱟ᱾ ᱛᱚ ᱱᱚᱣᱟ ᱪᱤᱡᱽ ᱵᱚᱞᱮ ᱟᱸᱡᱚᱢ ᱵᱮᱱ, ᱢᱮᱢ, ᱢᱤᱫ ᱜᱷᱟᱹᱲᱤᱡ᱾ ᱢᱮᱢ, ᱱᱚᱰᱮ ᱡᱟᱦᱟᱸ ᱢᱮᱱ ᱮᱫᱟᱭ ᱦᱟᱸᱜ, ᱛᱳᱢᱟᱨ ᱠᱩᱱᱟᱞ ᱵᱟᱥᱠᱮ, ᱡᱮ ᱚᱥᱳᱠ ᱡᱟᱦᱟᱸᱭ ᱫᱟᱞ ᱠᱮᱫᱮᱭᱟᱭ, ᱚᱱᱟ ᱨᱮᱱᱟᱜ ᱨᱤᱡᱮᱱ ᱮᱴᱟᱜᱟᱜ ᱮ ᱞᱟᱹᱭ ᱮᱫᱟᱭ, ᱠᱤᱱᱛᱩ ᱨᱤᱭᱮᱞ ᱨᱤᱡᱮᱱ ᱠᱤ ᱚᱱᱟ ᱠᱷᱟᱹᱛᱤᱨ ᱮ ᱫᱟᱞ ᱠᱮᱫᱮᱭᱟᱭ? ᱨᱤᱡᱮᱱ ᱫᱚ ᱡᱚ ᱵᱷᱤ ᱛᱟᱦᱮᱱ, ᱡᱟᱦᱟᱱᱟᱜ ᱠᱷᱟᱹᱛᱤᱨ ᱜᱮ ᱫᱟᱞ᱾ ᱥᱟᱣᱟᱞ ᱫᱚ ᱠᱟᱱᱟ ᱵᱚᱞᱮ ᱟᱢ ᱢᱤᱫᱴᱟᱝ ᱜᱚᱜᱚ ᱦᱚᱲ ᱫᱟᱞ ᱨᱮᱭᱟᱜ ᱚᱫᱷᱤᱠᱟᱨ ᱚᱠᱟᱨᱮᱢ ᱧᱟᱢ ᱮᱫᱟ? ᱤᱧ ᱫᱚ ᱵᱟᱹᱧ ᱢᱮᱱᱫᱟ ᱵᱚᱞᱮ ᱜᱚᱜᱚ ᱦᱚᱲ ᱡᱟᱦᱟᱱᱟᱜ ᱵᱟᱠᱚ ᱜᱟᱹᱞᱛᱤ ᱜᱮᱭᱟ ᱠᱚ, ᱵᱷᱟᱹᱭ ᱛᱩᱢ ᱢᱟᱨᱱᱮ ᱣᱟᱞᱟ ᱦᱚᱛᱟ ᱠᱚᱱ ᱦᱮ? ᱟᱜᱟᱨ ᱟᱢ ᱩᱱ ᱨᱮᱱ ᱵᱚᱭᱯᱷᱨᱮᱱᱰ ᱠᱟᱱᱟᱢ ᱥᱮ ᱯᱟᱛᱤ ᱠᱟᱱᱟ ᱥᱮᱢ ᱫᱳᱥᱛ ᱠᱟᱱᱟ ᱥᱮ ᱵᱷᱟᱭ ᱠᱟᱱᱟᱢ, ᱟᱢ ᱫᱟᱞ ᱨᱮᱭᱟᱜ ᱚᱫᱷᱤᱠᱟᱨ ᱪᱮᱫ ᱠᱟᱱ ᱛᱟᱢᱟ? ᱟᱨ ᱚᱱᱟ ᱟᱢ ᱰᱟᱝᱠᱮ ᱠᱤ ᱪᱳᱴ ᱨᱮ ᱯᱟᱵᱽᱞᱤᱠ ᱨᱮᱢ ᱨᱚᱲ ᱮᱫᱟ, ᱢᱤᱴᱤᱝ ᱨᱮᱢ ᱨᱚᱲ ᱮᱫᱟ ᱵᱚᱞᱮ ᱤᱧ ᱫᱚ ᱱᱩᱭᱤᱧ ᱫᱟᱞ ᱠᱮᱫᱮᱭᱟ᱾ ᱛᱚ ᱟᱢ ᱡᱮ ᱦᱤᱥᱟᱹᱵ ᱛᱮ ᱢᱟᱡᱟᱠ ᱮᱢ ᱵᱮᱱᱟᱣ ᱠᱮᱫ ᱛᱟᱭᱟ ᱯᱨᱮᱢᱞᱚᱛᱟᱣᱟᱜ, ᱮᱠ ᱛᱚᱨᱟ ᱩᱱᱤ ᱫᱚ ᱡᱮᱭᱥᱮ ᱩᱫᱩᱜᱚᱜ ᱠᱟᱱᱟᱭ ᱵᱚᱞᱮ ᱤᱧ ᱫᱚ ᱥᱟᱯᱳᱨᱴ ᱨᱮ ᱢᱤᱱᱟᱹᱧᱟ, ᱢᱮᱱᱠᱷᱟᱱ ᱠᱟᱹᱦᱤ ᱱᱟ ᱠᱟᱹᱦᱤ ᱟᱢ ᱩᱱᱤ ᱢᱟᱡᱟᱠ ᱮᱢ ᱢᱮᱱᱫᱟ, ᱡᱮᱭᱥᱮ ᱨᱚᱲ ᱮᱫᱟ ᱨᱚᱴᱮ ᱞᱮᱠᱟ ᱞᱟᱡ ᱪᱤᱠᱟᱣ ᱟᱠᱟᱱ ᱛᱟᱭᱟ, ᱟᱨᱦᱚᱸᱭ ᱞᱟᱸᱫᱟ ᱜᱚᱫ ᱮᱫᱟ ᱚᱱᱟᱨᱮ᱾ ᱵᱷᱤᱰᱤᱭᱳ ᱟᱜᱟᱨᱮᱢ ᱧᱮᱞ ᱠᱷᱟᱡ ᱛᱚ ᱚᱱᱠᱟᱱᱟᱜ ᱴᱳᱱ ᱡᱮ ᱤᱭᱩᱡᱽ ᱮᱫᱟ ᱩᱱᱤ ᱠᱩᱲᱤ ᱜᱤᱫᱽᱨᱟᱹ ᱞᱟᱹᱜᱤᱫ, ᱢᱟᱡᱟ ᱩᱴᱷᱟᱹᱣ ᱮᱫᱟ, ᱢᱟᱡᱟ ᱩᱴᱷᱟᱹᱣ ᱮᱫᱟ, ᱞᱟᱸᱫᱟ ᱞᱟᱸᱫᱟ ᱛᱮᱭ ᱞᱟᱹᱭ ᱮᱫᱟ᱾ ᱚᱥᱳᱠ ᱢᱟ ᱠᱷᱩᱫ ᱩᱱᱤ ᱨᱮᱱ, ᱱᱩᱭ ᱫᱚᱥᱟᱨ ᱵᱟᱯᱞᱟ ᱠᱟᱱᱟ᱾ ᱯᱟᱹᱦᱤᱞ ᱵᱟᱹᱦᱩ ᱯᱟᱛᱟ ᱱᱟᱹᱧ ᱧᱮᱞᱮ ᱠᱟᱱᱟ ᱥᱮ ᱵᱟᱭ ᱧᱮᱞᱮ ᱠᱟᱱᱟ, ᱛᱟᱞᱟᱠ ᱮ ᱦᱟᱛᱟᱣ ᱠᱟᱫᱟ ᱥᱮ ᱵᱟᱭ ᱦᱟᱛᱟᱣ ᱠᱟᱫᱟ, ᱜᱤᱫᱽᱨᱟᱹᱣᱟᱜ ᱡᱤᱢᱢᱮᱫᱟᱨᱤ ᱩᱴᱷᱟᱹᱣ ᱫᱚ ᱥᱚᱵ ᱠᱷᱩᱫ ᱠᱚ ᱞᱤᱭ ᱠᱟᱜ᱾ ᱟᱨ ᱱᱚᱣᱟ ᱠᱟᱛᱷᱟ ᱫᱚ ᱴᱷᱤᱠ ᱜᱮ ᱢᱮᱱᱫᱟ ᱯᱨᱮᱢᱞᱚᱛᱟ ᱴᱩᱰᱩ ᱫᱚ, ᱯᱩᱨᱟᱹ ᱯᱷᱤᱞᱢ ᱤᱱᱰᱟᱥᱴᱨᱤ ᱜᱮ ᱱᱚᱝᱠᱟ ᱥᱤᱥᱴᱮᱢ ᱨᱮ ᱪᱟᱞᱟᱜ ᱠᱟᱱᱟ᱾ ᱚᱱᱟ ᱴᱤᱢ ᱨᱮ ᱡᱤᱛᱱᱟ ᱠᱚ ᱛᱟᱦᱮᱱᱟ, ᱩᱱᱤ ᱯᱨᱮᱢ ᱢᱟᱨᱟᱱᱰᱤ ᱡᱟᱦᱟᱸᱭ ᱦᱤᱨᱳ ᱠᱟᱱᱟᱭ, ᱡᱟᱦᱟᱸᱭ ᱠᱩᱱᱟᱞ ᱩᱱᱟᱹᱜ ᱥᱟᱯᱳᱨᱴ ᱮ ᱮᱢ ᱠᱟᱣᱫᱮᱭᱟ, ᱩᱱᱤ ᱠᱷᱩᱫ ᱩᱱᱤᱭᱟᱜ ᱧᱮᱞᱮᱢᱮ, ᱩᱱᱤ ᱜᱤᱫᱽᱨᱟᱹᱣᱟᱜ, ᱩᱱᱤ ᱧᱮᱞᱮᱢᱮ ᱯᱟᱹᱦᱤᱞ ᱵᱟᱹᱦᱩᱣᱟᱜ ᱜᱤᱫᱽᱨᱟᱹᱣᱟᱜ ᱡᱤᱢᱢᱮᱫᱟᱨᱤ ᱩᱴᱷᱟᱹᱣ ᱫᱟ ᱥᱮ ᱵᱟᱭ ᱩᱴᱷᱟᱹᱣ ᱫᱟ᱾ ᱟᱵᱚ ᱥᱟᱱᱛᱟᱲ ᱥᱚᱢᱟᱡᱽ ᱨᱮᱫᱚ ᱤᱧ ᱫᱚ ᱵᱟᱹᱧ ᱢᱮᱱᱫᱟ ᱵᱚᱞᱮ ᱛᱟᱞᱟᱠ ᱟᱵᱚ ᱵᱟᱵᱚᱱ ᱦᱟᱛᱟᱣᱟ, ᱫᱩᱱᱤᱭᱟᱹ ᱨᱮ ᱦᱚᱲ ᱵᱟᱠᱚ ᱦᱟᱛᱟᱣ ᱫᱟ, ᱫᱤᱠᱩ ᱦᱚᱸᱠᱚ ᱦᱟᱛᱟᱣᱮᱫ ᱠᱟᱱ ᱜᱮᱭᱟ, ᱵᱟᱲᱟ ᱵᱟᱲᱟ ᱦᱤᱨᱳ ᱠᱚ ᱦᱟᱛᱟᱣᱮᱫ ᱠᱟᱱ ᱜᱮᱭᱟ, ᱨᱤᱛᱤᱠ ᱨᱳᱥᱚᱱ ᱮ ᱦᱟᱛᱟᱣ ᱠᱮᱫᱟ, ᱦᱮᱸ ᱥᱮ ᱵᱟᱝ? ᱟᱢᱤᱨ ᱠᱷᱟᱱ ᱮ ᱦᱟᱛᱟᱣ ᱠᱮᱫᱟ, ᱞᱮᱠᱤᱱ ᱩᱱᱠᱩ ᱫᱚ ᱟᱠᱚᱨᱮᱱ ᱵᱟᱹᱦᱩ ᱫᱚ ᱮᱞᱤᱢᱟᱱᱤ ᱠᱚ ᱮᱢᱟᱣᱟᱫ ᱠᱚᱣᱟ, ᱵᱷᱚᱨᱚᱱ ᱯᱳᱥᱚᱱ, ᱜᱤᱫᱽᱨᱟᱹ ᱫᱚ ᱫᱟᱨ ᱫᱟᱨ ᱠᱤ ᱴᱷᱚᱠᱚᱨ ᱱᱟᱦᱤ ᱠᱷᱟ ᱨᱟᱦᱟ ᱩᱱ ᱞᱳᱜ ᱠᱟ ᱵᱟᱪᱪᱟ᱾ ᱞᱮᱠᱤᱱ ᱟᱵᱚ ᱥᱟᱱᱛᱟᱲ ᱥᱚᱢᱟᱡᱽ ᱨᱮ ᱪᱮᱫ ᱠᱟᱱᱟ, ᱛᱟᱞᱟᱠ ᱢᱟᱱᱮ ᱡᱟᱦᱟᱸᱭ ᱥᱟᱶ, ᱤᱧ ᱫᱚ ᱵᱟᱹᱧ ᱢᱮᱱᱫᱟ ᱛᱟᱞᱟᱠ ᱦᱟᱛᱟᱣ ᱫᱚ ᱵᱟᱹᱲᱤᱡ ᱜᱮᱭᱟ, ᱛᱟᱞᱟᱠ ᱦᱟᱛᱟᱣ ᱢᱮ, ᱟᱢ ᱴᱷᱤᱠ ᱜᱮᱭᱟ, ᱟᱢ ᱩᱱᱤ ᱥᱟᱶ ᱡᱷᱟᱜᱽᱲᱟ ᱦᱩᱭᱩᱜ ᱠᱟᱱᱟ ᱵᱮᱱ, ᱛᱟᱯᱟᱢᱚᱜ ᱠᱟᱱᱟ ᱵᱮᱱ, ᱠᱟᱛᱷᱟ ᱵᱟᱝ ᱢᱤᱞᱟᱹᱜ ᱠᱟᱱ ᱛᱟᱵᱮᱱᱟ, ᱡᱷᱟᱜᱽᱲᱟ ᱡᱷᱟᱜᱽᱲᱟ ᱛᱮ ᱵᱟᱝ ᱛᱟᱦᱮᱱ ᱞᱮᱠ ᱠᱟᱱᱟ᱾ ᱞᱮᱠᱤᱱ ᱟᱢ ᱛᱟᱞᱟᱠ ᱮᱢ ᱦᱟᱛᱟᱣ ᱫᱟ, ᱜᱤᱫᱽᱨᱟᱹ ᱟᱵᱮᱱ ᱵᱟᱱᱟ ᱦᱚᱲ ᱢᱤᱞᱟᱹᱣ ᱠᱟᱛᱮ ᱵᱮᱱ ᱡᱟᱱᱟᱢ ᱠᱟᱫᱮᱭᱟ, ᱛᱚ ᱩᱱᱤ ᱜᱤᱫᱽᱨᱟᱹ ᱪᱮᱫ ᱜᱟᱹᱞᱛᱤ ᱩᱱᱤᱭᱟᱜ? ᱩᱱᱤᱭᱟᱜ ᱫᱚ ᱟᱢ ᱫᱚ ᱠᱷᱚᱨᱪᱟ ᱫᱚᱢ ᱩᱴᱷᱟᱹᱣᱟ ᱥᱮ ᱵᱟᱢ ᱩᱴᱷᱟᱹᱣᱟ? ᱩᱱᱤᱭᱟᱜ ᱠᱷᱚᱨᱪᱟᱢ ᱩᱴᱷᱟᱹᱣᱟ ᱥᱮ ᱵᱟᱝ? ᱛᱚ ᱥᱟᱱᱛᱟᱲ ᱥᱳᱥᱟᱭᱴᱤ ᱨᱮᱭᱟᱜ ᱫᱚ ᱱᱚᱣᱟ ᱯᱨᱚᱵᱞᱮᱢ ᱠᱟᱱᱟ, ᱵᱚᱞᱮ ᱜᱤᱫᱽᱨᱟᱹᱣᱟᱜ ᱠᱳᱭ ᱡᱤᱢᱢᱮᱫᱟᱨᱤ ᱥᱚᱢᱟᱡᱽ ᱛᱟᱭ ᱱᱟᱦᱤ ᱠᱟᱨᱛᱟ ᱦᱟᱭ᱾ ᱟᱨ ᱵᱟᱝ ᱫᱚ ᱠᱳᱨᱴ ᱵᱚᱱ ᱪᱟᱞᱟᱜ ᱠᱟᱱᱟ, ᱠᱳᱨᱴ ᱪᱟᱞᱟᱜ ᱞᱟᱹᱜᱤᱫ ᱦᱚᱸ ᱡᱟᱱᱠᱟᱨᱤ ᱵᱟᱹᱱᱩᱜ ᱛᱟᱵᱚᱱᱟ᱾ ᱟᱨ ᱡᱟᱦᱟᱸᱭ ᱠᱳᱨᱴ ᱠᱚ ᱪᱟᱞᱟᱜᱼᱟ, ᱩᱱᱠᱩ ᱫᱚᱵᱚᱱ ᱢᱮᱛᱟ ᱠᱚᱣᱟ, "ᱱᱩᱭ ᱫᱚ ᱥᱚᱢᱟᱡᱽ ᱵᱤᱨᱳᱫᱷᱤ ᱦᱚᱲ ᱠᱟᱱᱟᱭ᱾" ᱤᱧᱟᱹᱜ ᱥᱟᱣᱟᱞ ᱫᱚ ᱚᱱᱟ᱾ ᱢᱮᱢ, ᱦᱮᱸ, ᱢᱮᱢ, ᱛᱟᱯᱚᱨᱮ ᱥᱮᱫ ᱦᱤᱡᱩᱜ ᱠᱟᱱᱟ ᱱᱤᱛᱚᱜ ᱡᱟᱦᱟᱸ ᱯᱨᱮᱢᱞᱚᱛᱟ ᱢᱮᱢ ᱛᱟᱹᱠᱤᱱ ᱡᱮ ᱠᱤᱱ ᱠᱮᱥᱟ, ᱢᱮᱱᱠᱷᱟᱱ ᱩᱱᱠᱤᱱ ᱫᱚ ᱵᱟᱹᱠᱤᱱ ᱠᱮᱥ ᱮᱫᱟ ᱠᱤᱱ᱾ ᱚᱱᱟ ᱥᱟᱶᱛᱮ ᱱᱚᱣᱟ ᱦᱚᱸᱠᱤᱱ ᱢᱮᱱᱫᱟ ᱡᱮ ᱟᱹᱠᱤᱱ ᱟᱨᱛᱷᱤᱠ ᱫᱤᱠ ᱛᱷᱮᱠᱮ ᱠᱟᱹᱴᱤᱡ ᱠᱤᱱ ᱠᱟᱢᱡᱳᱨ ᱧᱚᱜ ᱜᱮᱭᱟ᱾ ᱠᱮᱥ ᱞᱟᱹᱜᱤᱫ ᱫᱚ ᱵᱚᱦᱚᱛ ᱜᱟᱨᱤᱵ ᱜᱟᱨᱤᱵ ᱠᱩᱲᱤ, ᱟᱞᱮ ᱟᱛᱳ ᱨᱮᱱ ᱜᱮ ᱛᱤᱱᱟᱹᱜ ᱨᱮᱸᱜᱮᱡ ᱨᱮᱸᱜᱮᱡ ᱚᱲᱟᱜ ᱨᱮᱱ ᱠᱩᱲᱤ ᱜᱤᱫᱽᱨᱟᱹ ᱠᱚ ᱠᱮᱥ ᱫᱟ ᱟᱨ ᱠᱚ ᱡᱤᱛᱟᱹᱜ ᱠᱟᱱᱟ ᱠᱚ ᱠᱮᱥ᱾ ᱠᱮᱥ ᱞᱟᱹᱜᱤᱫ ᱫᱚ ᱠᱳᱭ ᱯᱚᱭᱥᱟ ᱠᱷᱚᱨᱪᱟ ᱵᱟᱹᱱᱩᱜᱼᱟ᱾ ᱱᱚᱣᱟ ᱡᱮ ᱠᱚ ᱢᱤᱫᱴᱟᱝ ᱵᱷᱨᱚᱢ ᱠᱚ ᱯᱷᱮᱞᱟᱣ ᱠᱟᱫᱟ ᱵᱚᱞᱮ ᱠᱮᱥ ᱞᱟᱹᱜᱤᱫ ᱯᱚᱭᱥᱟ ᱠᱷᱚᱨᱪᱟᱜᱼᱟ, ᱪᱮᱫ ᱦᱚᱸ ᱵᱟᱝ ᱠᱷᱚᱨᱪᱟᱜᱼᱟ᱾ ᱟᱢ ᱫᱩᱢᱠᱟ ᱠᱷᱚᱡ ᱫᱷᱟᱱᱵᱟᱫᱽ ᱟᱨ ᱵᱳᱠᱟᱨᱳ ᱪᱟᱞᱟᱜ ᱨᱮ ᱡᱚ ᱯᱚᱭᱥᱟ ᱠᱷᱚᱨᱪᱟᱜ ᱠᱟᱱ ᱛᱟᱢᱟ, ᱚᱸᱰᱮ ᱡᱮ ᱵᱟᱹᱭᱥᱤ ᱨᱮᱢ ᱪᱟᱞᱟᱜ ᱠᱟᱱᱟ, ᱤᱱᱟᱹᱜᱮ ᱢᱤᱫᱴᱟᱝ ᱣᱟᱹᱠᱤᱞ 500 ᱴᱟᱠᱟᱢ ᱮᱢᱟᱭ ᱠᱷᱟᱱ ᱩᱱᱤ ᱠᱮᱥ ᱮ ᱚᱞ ᱛᱟᱢᱟ ᱢᱤᱫᱴᱟᱝ᱾ 500 ᱴᱟᱠᱟ ᱪᱤᱠᱟ ᱟᱢ ᱴᱷᱮᱱ ᱵᱟᱹᱱᱩᱜᱼᱟ? ᱢᱤᱫᱴᱟᱝ ᱦᱟᱹᱡᱨᱤ ᱠᱟᱹᱢᱤ ᱦᱚᱲ ᱴᱷᱮᱱ, ᱢᱤᱫᱴᱟᱝ ᱦᱟᱹᱡᱨᱤ ᱠᱟᱹᱢᱤ ᱦᱚᱲ ᱴᱷᱮᱱ 500 ᱴᱟᱠᱟ ᱛᱟᱦᱮᱱᱚᱜ ᱠᱟᱱᱟ᱾ 500 ᱴᱟᱠᱟ ᱛᱮ ᱢᱤᱫᱴᱟᱝ ᱥᱤᱨᱯ ᱠᱮᱥ ᱟᱯᱠᱳ ᱫᱚᱨᱡᱽ ᱠᱟᱨᱱᱟ ᱦᱟᱭ ᱟᱨ ᱠᱩᱪ ᱱᱟᱦᱤ ᱠᱟᱨᱱᱟ ᱦᱟᱭ᱾ ᱱᱚᱣᱟ ᱫᱚ ᱦᱩᱭ ᱫᱟᱲᱮᱭᱟᱜᱼᱟ ᱩᱱᱤᱭᱟᱜ ᱡᱟᱱᱠᱟᱨᱤ ᱨᱮᱭᱟᱜ ᱚᱵᱷᱟᱵᱽ ᱢᱮᱱᱟᱜ ᱛᱟᱭᱟ᱾ ᱢᱮᱱᱠᱷᱟᱱ ᱛᱟᱦᱚᱞᱮ ᱱᱤᱛ ᱫᱷᱟᱹᱵᱤᱡ ᱪᱮᱫᱟᱜ ᱵᱟᱭ ᱠᱮᱥ ᱮᱫᱟᱭ? ᱯᱨᱮᱢᱞᱚᱛᱟ ᱢᱮᱢ ᱚᱱᱟ ᱡᱟᱱᱠᱟᱨᱤ ᱨᱮᱭᱟᱜ ᱚᱵᱷᱟᱵᱽ, ᱭᱟ ᱯᱷᱤᱨ ᱚᱱᱠᱟ ᱥᱟᱯᱳᱨᱴ ᱥᱤᱥᱴᱮᱢ, ᱡᱟᱦᱟᱸᱭ ᱥᱟᱯᱳᱨᱴ ᱦᱟᱛᱟᱣ ᱵᱟᱭ ᱢᱮᱱᱫᱟ, ᱭᱟ ᱯᱷᱤᱨ ᱠᱩᱪ ᱩᱱᱤᱭᱟᱜ ᱯᱨᱚᱵᱞᱮᱢ ᱤᱧ ᱫᱚ ᱚᱦᱚᱧ ᱢᱮᱱ ᱠᱮᱭᱟ᱾ ᱤᱧ ᱠᱷᱩᱫ ᱤᱧ ᱯᱷᱳᱱ ᱟᱫᱮ ᱛᱟᱦᱮᱱᱟ᱾ ᱟᱨ 1 ᱥᱮᱠᱮᱱᱰ ᱮ ᱜᱟᱞᱢᱟᱨᱟᱣ ᱠᱮᱫᱟ᱾ ᱦᱮᱸ, ᱤᱧ ᱠᱷᱩᱫ ᱤᱧ ᱯᱷᱳᱱ ᱟᱫᱮ ᱛᱟᱦᱮᱱᱟ᱾ ᱦᱮᱸ, ᱢᱮᱱ ᱞᱤᱫᱟᱹᱧ ᱟᱨ ᱯᱷᱳᱱ ᱦᱚᱧ ᱯᱷᱳᱱ ᱟᱫᱮᱭᱟ᱾ ᱟᱭᱢᱟ ᱦᱚᱲ ᱠᱚ ᱢᱮᱱᱫᱟ ᱥᱮ ᱵᱚᱞᱮ ᱠᱷᱟᱹᱞᱤ ᱵᱷᱤᱰᱤᱭᱳᱭ ᱵᱮᱱᱟᱣ ᱮᱫᱟ, ᱵᱷᱤᱰᱤᱭᱳ ᱫᱚ ᱵᱟᱝ᱾ ᱤᱧ ᱫᱚ ᱯᱷᱳᱱ ᱦᱚᱧ ᱯᱷᱳᱱ ᱟᱫᱮ ᱛᱟᱦᱮᱱᱟ, ᱱᱟᱢᱵᱟᱨᱤᱧ ᱧᱟᱢ ᱠᱮᱫᱟ ᱩᱱᱤᱭᱟᱜ, ᱤᱧ ᱠᱚᱭ ᱠᱮᱫ ᱠᱚᱣᱟ ᱮᱴᱟᱜ ᱦᱚᱲ, ᱯᱷᱳᱱ ᱦᱚᱧ ᱯᱷᱳᱱ ᱟᱫᱮᱭᱟ᱾ ᱟᱨ ᱤᱥᱠᱮ ᱵᱟᱫ ᱤᱧ ᱢᱮᱛᱟ ᱫᱮᱭᱟ ᱵᱚᱞᱮ, ᱟᱫᱚᱭ ᱢᱮᱱ ᱠᱮᱫᱟ, "ᱵᱤᱡᱤ ᱜᱤᱭᱟᱹᱧ ᱱᱤᱛᱚᱜ ᱫᱚ, ᱵᱟᱫ ᱨᱮᱧ ᱜᱟᱞᱢᱟᱨᱟᱜᱼᱟ᱾" ᱟᱫᱚ ᱵᱟᱫ ᱨᱮ ᱫᱚᱵᱟᱨᱟ ᱵᱟᱭ ᱯᱷᱳᱱ ᱨᱩᱣᱟᱹᱲ ᱟᱹᱫᱤᱧᱟ᱾ ᱟᱫᱚ ᱠᱷᱟᱹᱞᱤ ᱯᱷᱮᱥᱵᱩᱠ ᱨᱮ, ᱥᱳᱥᱟᱞ ᱢᱤᱰᱤᱭᱟ ᱨᱮ ᱦᱟᱞᱞᱟ ᱴᱷᱤᱠ ᱜᱮᱭᱟ, ᱡᱟᱹᱨᱩᱨᱤ ᱜᱮᱭᱟ, ᱦᱟᱞᱞᱟ ᱡᱟᱹᱨᱩᱨᱤ ᱜᱮᱭᱟ, ᱞᱮᱠᱤᱱ ᱮᱠᱮᱱ ᱦᱟᱞᱞᱟ ᱠᱟᱨᱱᱮ ᱥᱮ ᱛᱚ ᱱᱟᱦᱤᱸ ᱱᱟ ᱦᱳᱜᱟ᱾ ᱟᱢ ᱫᱚ ᱚᱞ ᱦᱚᱸ, ᱢᱚᱛᱞᱚᱵ ᱠᱤ ᱟᱯᱠᱳ ᱮᱠᱥᱚᱱ ᱵᱷᱤ ᱟᱱᱟ, ᱮᱠᱥᱚᱱ ᱢᱮ ᱵᱷᱤ ᱟᱱᱟ ᱯᱟᱲᱮᱜᱟ᱾ ᱟᱢ ᱠᱷᱚᱱ ᱨᱮᱸᱜᱮᱡ ᱨᱮᱸᱜᱮᱡ ᱠᱩᱲᱤ ᱜᱤᱫᱽᱨᱟᱹ ᱠᱚ ᱠᱮᱥ ᱮᱫ ᱠᱟᱱᱟ ᱟᱨ ᱠᱮᱥ ᱠᱚ ᱡᱤᱛᱟᱹᱜ ᱠᱟᱱᱟ᱾ ᱛᱚ ᱟᱢ ᱪᱤᱠᱟᱹᱛᱮ ᱵᱟᱢ ᱠᱮᱥ ᱫᱟᱲᱮᱭᱟᱜᱼᱟ? ᱢᱮᱱᱠᱷᱟᱱ ᱱᱤᱛ ᱡᱟᱦᱟᱸ ᱞᱮᱠᱟᱱᱟᱜ ᱵᱷᱤᱰᱤᱭᱳ ᱠᱚ ᱛᱮᱭᱟᱨ ᱞᱮᱫ ᱛᱟᱦᱮᱱᱟ, ᱚᱱᱟ ᱵᱷᱤᱰᱤᱭᱳ ᱠᱚᱢᱟ ᱱᱤᱛᱚᱜ ᱟᱡᱟᱜ ᱤᱭᱩᱴᱤᱭᱩᱵ ᱠᱷᱚᱱᱟᱜ ᱰᱤᱞᱤᱴ ᱦᱚᱸ ᱰᱤᱞᱤᱴ ᱟᱠᱟᱫᱟᱭ ᱦᱟᱸᱜ᱾ ᱰᱤᱞᱤᱴ, ᱟᱫᱚ ᱚᱱᱠᱟ ᱜᱮ ᱯᱨᱮᱥᱟᱨ ᱠᱚ ᱮᱢᱟᱣᱟᱭ ᱠᱟᱱᱟ ᱛᱚ, ᱚᱱᱠᱟ ᱜᱮ ᱯᱨᱮᱥᱟᱨ᱾ ᱥᱳᱥᱟᱭᱴᱤ ᱨᱮᱫᱚ ᱱᱤᱭᱟᱹ ᱜᱮ ᱯᱨᱚᱵᱞᱮᱢ ᱠᱟᱱᱟ ᱛᱚ, ᱥᱟᱯᱳᱨᱴ ᱠᱟᱨᱱᱮ ᱠᱮ ᱵᱟᱡᱟᱭ ᱯᱨᱮᱥᱟᱨ ᱠᱟᱨᱱᱮ ᱣᱟᱞᱟ, ᱫᱟᱵᱟᱣ ᱰᱟᱞᱱᱮ ᱣᱟᱞᱟ ᱦᱚᱲ ᱡᱟᱹᱥᱛᱤ ᱢᱮᱱᱟᱜ ᱠᱚᱣᱟ᱾ ᱪᱤᱠᱟᱹᱭᱟᱢ? ᱢᱮᱱᱠᱷᱟᱱ ᱢᱮᱢ, ᱱᱤᱛ ᱪᱮᱫ ᱪᱤᱠᱟᱹ ᱜᱟᱱᱚᱜᱼᱟ? ᱤᱧ ᱫᱚ ᱱᱚᱣᱟ ᱜᱤᱧ ᱢᱮᱛᱟᱭᱟ ᱵᱚᱞᱮ, ᱟᱢ ᱠᱮᱥ ᱢᱮ, ᱟᱨ ᱡᱮᱛᱱᱟ ᱦᱚᱲ ᱩᱱᱤ ᱠᱚ ᱥᱟᱯᱳᱨᱴ ᱟᱭ ᱠᱟᱱᱟ, ᱩᱱᱟᱹᱜ ᱦᱚᱲ ᱯᱮ ᱡᱟᱨᱣᱟ ᱞᱮᱱᱟ, 100 100 ᱴᱟᱠᱟ ᱠᱟᱛᱮ ᱟᱯᱮ ᱱᱤᱛᱚᱜ ᱟᱭᱢᱟ ᱴᱟᱠᱟ ᱯᱮ ᱠᱟᱢᱟᱣ ᱮᱫᱟ, 100 100 ᱴᱟᱠᱟ ᱠᱟᱛᱮ ᱮᱢᱟᱣᱟᱭ ᱯᱮ ᱟᱨ ᱠᱮᱥ ᱫᱟᱨᱡᱽ ᱦᱚᱪᱚᱭ ᱯᱮ᱾ ᱟᱜᱟᱨ ᱟᱯᱮ ᱯᱮ ᱠᱷᱚᱡᱚᱜ ᱠᱟᱱᱟ ᱯᱷᱤᱞᱢ ᱤᱱᱰᱟᱥᱴᱨᱤ ᱨᱮ ᱠᱩᱱᱟᱞ ᱵᱟᱥᱠᱮ ᱞᱮᱠᱟᱱ ᱦᱚᱲ ᱟᱞᱚ ᱠᱚ ᱛᱟᱦᱮᱱ, ᱟᱞᱚ ᱠᱚ ᱨᱟᱠᱟᱵᱚᱜ, ᱛᱚ 100 100 ᱴᱟᱠᱟ ᱠᱟᱛᱮ ᱮᱢᱟᱣᱟᱭ ᱯᱮ᱾ ᱛᱤᱱᱟᱹᱜ ᱠᱷᱚᱨᱪᱟ? 1000 ᱴᱟᱠᱟ ᱠᱷᱚᱨᱪᱟ ᱡᱟᱫᱟ ᱥᱮ ᱡᱟᱫᱟ ᱣᱟᱹᱠᱤᱞ ᱨᱮ, ᱟᱨ ᱤᱱᱟᱹ ᱠᱷᱚᱱ ᱠᱳᱭ ᱠᱷᱚᱨᱪᱟ ᱵᱟᱹᱱᱩᱜᱼᱟ᱾ ᱤᱥᱠᱟ ᱥᱚᱨᱠᱟᱨ ᱢᱟ ᱥᱚᱨᱠᱟᱨᱤ ᱣᱟᱹᱠᱤᱞ ᱦᱚᱸᱭ ᱮᱢᱚᱜ ᱠᱟᱱ, ᱠᱳᱭ ᱫᱤᱠᱠᱟᱛ ᱜᱮ ᱵᱟᱹᱱᱩᱜᱼᱟ᱾ ᱦᱮᱸ, ᱦᱮᱸ, ᱦᱮᱸ᱾ ᱢᱤᱫ ᱫᱚᱢ ᱠᱮᱥ ᱟᱭ ᱯᱮ 498 ᱨᱮᱭᱟᱜ᱾ ᱟᱜᱟᱨ ᱡᱟᱦᱟᱸᱭ ᱦᱚᱲ ᱠᱚ ᱩᱱᱤ ᱞᱟᱹᱜᱤᱫ ᱠᱚ ᱪᱤᱱᱛᱟᱹᱜ ᱠᱟᱱᱟ, ᱵᱷᱟᱵᱽᱱᱟᱜ ᱠᱟᱱᱟ ᱠᱚ ᱯᱨᱮᱢᱞᱚᱛᱟ ᱞᱟᱹᱜᱤᱫ ᱛᱮ, ᱢᱮᱱ ᱫᱟᱠᱚ ᱠᱩᱱᱟᱞ ᱵᱟᱥᱠᱮ ᱱᱚᱣᱟ ᱤᱱᱰᱟᱥᱴᱨᱤ ᱨᱮ ᱵᱟᱝ ᱛᱟᱦᱮᱱ ᱞᱮᱠ ᱠᱟᱱᱟ, ᱩᱱᱤ ᱠᱷᱤᱞᱟᱯ ᱮᱠᱥᱚᱱ ᱦᱩᱭᱩᱜ ᱞᱮᱠ ᱠᱟᱱᱟ, ᱛᱚ ᱮᱢᱟᱭ ᱯᱮ 100 ᱴᱟᱠᱟ ᱠᱟᱛᱮ, ᱚᱸᱰᱮ ᱜᱮᱠᱚ ᱪᱟᱸᱫᱟ ᱠᱮᱭᱟ, ᱚᱸᱰᱮ ᱜᱮᱠᱚ ᱢᱮᱱ ᱠᱮᱭᱟ ᱵᱚᱞᱮ, "ᱫᱮᱱ ᱠᱮᱥ ᱢᱮ ᱵᱤᱴᱤ᱾" ᱛᱟᱦᱞᱮ ᱢᱮᱱ ᱡᱟᱦᱟᱸ ᱨᱤᱡᱚᱱ ᱦᱩᱭᱩᱜ ᱠᱟᱱᱟ ᱱᱤᱛᱚᱜ, ᱥᱮ ᱢᱮᱱ ᱡᱟᱦᱟᱸ ᱵᱤᱱ ᱢᱮᱱᱫᱟ ᱠᱮᱥ ᱦᱩᱭᱩᱜᱼᱟ ᱠᱩᱱᱟᱞ ᱵᱟᱥᱠᱮ ᱤᱫᱤᱭᱟᱛᱮᱫ᱾ ᱢᱮᱱ ᱡᱟᱦᱟᱸ ᱯᱚᱭᱮᱱᱴ ᱠᱟᱱᱟ, ᱦᱮᱸ᱾ ᱦᱮᱸ, ᱟᱨ ᱠᱟᱛᱷᱟ ᱫᱚ ᱠᱟᱱᱟ ᱵᱚᱞᱮ, ᱠᱩᱱᱟᱞ ᱵᱟᱥᱠᱮ ᱞᱮᱠᱟᱱ ᱦᱚᱲ ᱥᱚᱢᱟᱡᱽ ᱨᱮ ᱩᱱᱟᱹᱜ ᱯᱟᱣᱟᱨ ᱪᱤᱠᱟᱛᱮᱭ ᱧᱟᱢ ᱮᱫᱟ? ᱚᱱᱟ ᱤᱭᱟᱹᱛᱮ ᱧᱟᱢ ᱮᱫᱟ, ᱪᱮᱫᱟᱜ ᱟᱜᱟᱞ ᱵᱟᱜᱟᱞ ᱜᱚᱴᱟ ᱴᱟᱺᱰᱤ ᱚᱱᱠᱟᱱ ᱜᱮ ᱦᱚᱲ ᱢᱮᱱᱟᱜ ᱠᱚᱣᱟ᱾ ᱚᱱᱟ ᱢᱤᱴᱤᱝ ᱨᱮᱠᱚ ᱪᱟᱞᱟᱣ ᱠᱟᱱ ᱛᱟᱦᱮᱱᱟ, ᱛᱤᱱᱟᱹᱜ ᱦᱚᱲ ᱚᱱᱠᱟ ᱜᱮ ᱢᱮᱱᱟᱜ ᱠᱚᱣᱟ ᱡᱟᱦᱟᱸᱭ ᱟᱠᱚᱨᱮᱱ ᱵᱟᱹᱦᱩ ᱥᱟᱶ ᱠᱚ ᱢᱟᱨᱯᱮᱴ ᱮᱫᱟ ᱚᱲᱟᱜ ᱨᱮ ᱦᱮᱡ ᱠᱟᱛᱮ, ᱵᱟᱦᱨᱮ ᱨᱮ ᱦᱤᱨᱳ ᱠᱚ ᱞᱮᱠᱷᱟᱜ ᱠᱟᱱᱟ᱾ ᱟᱠᱚᱣᱟᱜ ᱠᱚ ᱧᱮᱞ ᱪᱮᱫ ᱞᱮᱠᱟ ᱠᱚ ᱵᱮᱣᱦᱟᱨ ᱮᱫᱟ ᱟᱭᱳ ᱦᱚᱲ ᱥᱟᱶ, ᱥᱟᱱᱟᱢ ᱠᱚ ᱚᱱᱠᱟᱱ ᱜᱮᱭᱟ᱾ ᱛᱚ ᱯᱨᱮᱢᱞᱚᱛᱟ ᱫᱚ ᱠᱩᱪ ᱜᱟᱞᱟᱛ ᱫᱚ ᱵᱟᱭ ᱢᱮᱱᱫᱟ, ᱵᱚᱞᱮ ᱯᱷᱤᱞᱢ ᱤᱱᱰᱟᱥᱴᱨᱤ ᱨᱮ ᱱᱚᱝᱠᱟ ᱦᱩᱭᱩᱜ ᱠᱟᱱ ᱜᱮᱭᱟ, ᱦᱩᱭᱩᱜ ᱠᱟᱱ ᱜᱮᱭᱟ᱾ ᱟᱨ ᱯᱷᱤᱞᱢ ᱤᱱᱰᱟᱥᱴᱨᱤ ᱫᱚ ᱚᱠᱟ ᱠᱷᱚᱡ ᱦᱩᱭ ᱠᱟᱱᱟ? ᱥᱚᱢᱟᱡᱽ ᱠᱷᱚᱡ ᱵᱮᱱᱟᱣ ᱠᱟᱱᱟ, ᱟᱛᱳ ᱠᱷᱚᱡ ᱦᱚᱲ ᱠᱚ ᱪᱟᱞᱟᱣ ᱠᱟᱱᱟ᱾ ᱛᱚ ᱟᱵᱚ ᱯᱩᱨᱟᱹ ᱟᱛᱳ ᱥᱚᱢᱟᱡᱽ ᱨᱮᱜᱮ ᱱᱚᱣᱟ ᱥᱤᱥᱴᱮᱢ ᱢᱮᱱᱟᱜᱼᱟ, ᱵᱟᱹᱦᱩ ᱵᱟᱨᱭᱟ ᱯᱮᱭᱟ ᱵᱚᱫᱚᱞ ᱨᱮᱭᱟᱜ᱾ ᱱᱚᱣᱟ ᱥᱤᱥᱴᱮᱢ ᱡᱟᱵ ᱛᱟᱠ ᱵᱟᱵᱚᱱ ᱪᱟᱵᱟᱭᱟ, ᱚᱱᱠᱟ ᱜᱮ ᱦᱩᱭᱩᱜ ᱛᱮᱜᱮ ᱛᱟᱦᱮᱱᱟ᱾ ᱴᱷᱤᱠ ᱜᱮᱭᱟ, ᱵᱟᱹᱦᱩᱢ ᱵᱚᱫᱚᱞ ᱫᱮ ᱠᱟᱱᱟ, ᱚᱱᱟ ᱛᱮᱫᱚ ᱤᱧ ᱫᱚ ᱠᱳᱭ ᱫᱤᱠᱠᱟᱛ ᱵᱟᱹᱱᱩᱜᱼᱟ᱾ ᱩᱱᱤ ᱜᱤᱫᱽᱨᱟᱹ ᱚᱠᱟᱨᱮ ᱡᱟᱱᱟᱢ ᱠᱟᱱ ᱠᱷᱟᱱ ᱩᱱᱤᱭᱟᱜ ᱡᱤᱢᱢᱮᱫᱟᱨᱤ ᱫᱚᱢ ᱩᱴᱷᱟᱹᱣᱟ ᱥᱮ ᱵᱟᱢ ᱩᱴᱷᱟᱹᱣᱟ? ᱢᱮᱢ, ᱡᱟᱦᱟᱸ ᱵᱤᱱ ᱢᱮᱱ ᱮᱫᱟ ᱡᱮ ᱵᱚᱦᱚᱛ ᱦᱚᱲ ᱡᱮᱭᱥᱮ ᱠᱚ ᱢᱮᱱᱟ, ᱵᱚᱞᱮ ᱠᱩᱲᱤ ᱦᱚᱲ ᱦᱚᱸᱠᱚ ᱡᱟᱶᱟᱭᱚᱜ ᱠᱟᱱᱟ, ᱦᱮᱸ ᱥᱮ? ᱟᱫᱚ ᱤᱧ ᱢᱮᱱᱫᱟ, ᱵᱚᱞᱮ ᱠᱩᱲᱤ ᱦᱚᱲ ᱦᱚᱸᱠᱚ ᱡᱟᱶᱟᱭᱚᱜ ᱠᱟᱱᱟ, ᱪᱮᱫ ᱩᱱᱠᱩ ᱫᱚ ᱥᱚᱠ ᱛᱮ ᱛᱷᱚᱲᱮ ᱠᱚ ᱡᱟᱶᱟᱭᱚᱜ ᱠᱟᱱᱟ? ᱚᱱᱠᱟᱱ ᱠᱩᱲᱤ ᱜᱤᱫᱽᱨᱟᱹ ᱜᱮ ᱟᱠᱚᱨᱮᱱ ᱡᱟᱶᱟᱭ ᱫᱚᱠᱚ ᱵᱟᱹᱜᱤᱭᱟᱠᱚ ᱠᱟᱱᱟ, ᱡᱟᱦᱟᱸᱭ ᱨᱮᱱ ᱡᱟᱶᱟᱭ ᱢᱟᱨᱯᱤᱴ ᱫᱟᱭ, ᱩᱱᱤ ᱥᱟᱶ ᱵᱚᱫᱥᱩᱞᱩᱠᱤ ᱫᱟᱭ, ᱛᱚᱵᱮ ᱜᱮ ᱩᱱᱤ ᱚᱲᱟᱜ ᱠᱷᱚᱱ ᱩᱰᱩᱝᱚᱜ ᱦᱩᱭᱩᱜ ᱠᱟᱱ ᱛᱟᱭᱟ᱾ ᱟᱨ ᱩᱰᱩᱝᱚᱜ ᱠᱟᱱ ᱠᱷᱟᱱ ᱩᱱᱤ ᱫᱚ ᱜᱤᱫᱽᱨᱟᱹ ᱵᱟᱹᱜᱤ ᱠᱟᱛᱮ ᱫᱚ ᱵᱟᱭ ᱩᱰᱩᱝᱚᱜ ᱠᱟᱱᱟ, ᱜᱤᱫᱽᱨᱟᱹᱣᱟᱜ ᱡᱤᱢᱢᱮᱫᱟᱨᱤ ᱛᱚ ᱟᱭᱳ ᱦᱚᱲ ᱩᱯᱚᱨ ᱨᱮ ᱩᱴᱷᱟᱹᱜ ᱠᱟᱱᱟ᱾ ᱦᱮᱸ, ᱦᱮᱸ, ᱦᱮᱸ᱾ ᱵᱚᱦᱚᱛ ᱦᱚᱲ ᱠᱚ ᱚᱱᱠᱟᱭᱟ, ᱠᱩᱲᱤ ᱦᱚᱲ ᱦᱚᱸᱠᱚ ᱚᱱᱠᱟᱱ ᱜᱮᱭᱟ᱾ ᱟᱨᱮ ᱵᱷᱟᱭ, ᱢᱟᱱᱣᱟ ᱠᱟᱱᱟ ᱵᱚᱱ, ᱠᱚᱲᱟᱭ ᱛᱟᱦᱮᱱ ᱪᱟᱦᱮ ᱠᱩᱲᱤ ᱛᱟᱦᱮᱱ, ᱟᱵᱚᱣᱟᱜ ᱥᱟᱨᱤᱨᱤᱠ ᱡᱟᱹᱨᱩᱨᱟᱛ ᱫᱚ ᱢᱮᱱᱟᱜ ᱛᱟᱵᱚᱱ ᱜᱮᱭᱟ, ᱞᱮᱠᱤᱱ ᱡᱤᱢᱢᱮᱫᱟᱨᱤ ᱱᱟᱢ ᱠᱟ ᱵᱷᱤ ᱛᱚ ᱠᱳᱭ, ᱡᱤᱢᱢᱮᱫᱟᱨᱤ ᱢᱟ ᱜᱚᱜᱚ ᱦᱚᱲ ᱩᱴᱷᱟᱹᱣ ᱦᱩᱭᱩᱜ ᱠᱟᱱ ᱛᱟᱠᱚ᱾ ᱵᱟᱵᱟ ᱦᱚᱲ ᱚᱠᱚᱭ ᱴᱷᱮᱱ ᱵᱟᱵᱟ ᱦᱚᱲ ᱜᱤᱫᱽᱨᱟᱹ ᱠᱚ ᱟᱹᱥᱩᱞᱮᱫ ᱠᱚᱣᱟ? ᱟᱹᱥᱩᱞ ᱦᱩᱭᱩᱜ ᱫᱚ ᱜᱚᱜᱚ ᱦᱚᱲ ᱜᱮᱛᱚ ᱠᱚ ᱟᱹᱥᱩᱞᱮᱫ ᱠᱚᱣᱟ᱾ ᱚᱱᱟ ᱵᱟᱛ᱾ ᱚᱱᱟ ᱥᱟᱶᱛᱮ ᱢᱮᱢ, ᱡᱟᱦᱟᱸ ᱵᱤᱱ ᱢᱮᱱ ᱠᱮᱫᱟ ᱦᱟᱸᱜ ᱡᱮ ᱯᱷᱤᱞᱢ ᱤᱱᱰᱟᱥᱴᱨᱤ ᱱᱚᱝᱠᱟ ᱦᱩᱭᱩᱜ ᱠᱟᱱᱟ ᱥᱮ ᱱᱚᱝᱠᱟᱱᱟᱜ ᱢᱮᱱᱟᱜᱼᱟ, ᱢᱮᱱᱠᱷᱟᱱ ᱡᱷᱚᱛᱚ ᱛᱚ ᱱᱚᱝᱠᱟ ᱵᱟᱹᱪᱩᱜ ᱠᱚᱣᱟ᱾ ᱥᱟᱱᱟᱢ ᱫᱚ ᱵᱟᱹᱱᱩᱜ ᱠᱚᱣᱟ, ᱞᱮᱠᱤᱱ ᱠᱟᱛᱷᱟ ᱫᱚ ᱠᱟᱱᱟ, ᱡᱟᱦᱟᱸᱭ ᱢᱚᱡᱽ ᱦᱚᱲ ᱠᱟᱱᱟ ᱠᱚ, ᱤᱧᱟᱹᱜ ᱥᱟᱣᱟᱞ ᱫᱚ ᱱᱚᱣᱟ ᱠᱟᱱᱟ, ᱡᱟᱦᱟᱸᱭ ᱦᱚᱲ ᱵᱷᱟᱜᱮ ᱦᱚᱲ ᱠᱟᱱᱟ, ᱩᱱᱠᱩ ᱥᱟᱣᱟᱞ ᱚᱠᱟ ᱨᱮᱠᱚ ᱩᱴᱷᱟᱹᱣ ᱫᱟᱲᱮᱭᱟᱜ ᱠᱟᱱᱟ ᱜᱟᱞᱟᱛ ᱦᱚᱲ ᱵᱟᱨᱮᱛᱮ? ᱦᱮᱸ, ᱦᱮᱸ᱾ ᱜᱟᱞᱟᱛ ᱦᱚᱲ ᱵᱟᱨᱮᱛᱮ ᱪᱮᱫᱟᱜ ᱛᱷᱤᱨ? ᱟᱨ ᱡᱟᱵ ᱟᱢ ᱚᱱᱱᱭᱟᱭ ᱠᱮ ᱠᱷᱤᱞᱟᱯ ᱟᱢ ᱛᱷᱤᱨ ᱮᱢ ᱛᱟᱦᱮᱱᱚᱜ ᱠᱟᱱᱟ, ᱟᱨ ᱤᱥᱠᱟ ᱢᱚᱛᱞᱚᱵ ᱟᱯ ᱠᱟᱦᱤᱸ ᱱᱟ ᱠᱟᱦᱤᱸ ᱥᱟᱯᱳᱨᱴ ᱠᱟᱨ ᱨᱮ ᱦᱳ ᱩᱥᱠᱳ, ᱟᱢ ᱵᱟᱢ ᱨᱚᱲ ᱜᱚᱲᱚᱣᱟᱭ ᱠᱟᱱᱟ ᱡᱟᱦᱟᱸᱭ ᱦᱚᱸ᱾ ᱢᱮᱱᱠᱷᱟᱱ ᱱᱚᱣᱟ ᱥᱟᱱᱛᱟᱞᱤ ᱯᱷᱤᱞᱢ ᱡᱟᱦᱟᱸ ᱵᱤᱱ ᱢᱮᱱ ᱠᱮᱫᱟ ᱥᱟᱱᱛᱟᱞᱤ ᱯᱷᱤᱞᱢ ᱤᱱᱰᱟᱥᱴᱨᱤ ᱨᱮ ᱱᱚᱝᱠᱟ ᱪᱟᱞᱟᱜ ᱠᱟᱱᱟ ᱥᱮ ᱱᱚᱝᱠᱟ ᱦᱩᱭᱩᱜ ᱠᱟᱱᱟ, ᱯᱮᱭᱟ ᱯᱩᱱᱭᱟ ᱠᱚ ᱵᱟᱯᱞᱟᱜ ᱠᱟᱱᱟ, ᱛᱚ ᱱᱚᱣᱟ ᱠᱚ ᱵᱚᱱᱫ ᱪᱤᱠᱟᱹᱛᱮ ᱜᱟᱱᱚᱜᱼᱟ? ᱱᱚᱣᱟ ᱫᱚ ᱵᱚᱱᱫ ᱫᱚ ᱮᱱᱛᱮ ᱩᱱᱠᱩ ᱟᱠᱚ ᱛᱮᱜᱮ ᱠᱚ ᱢᱮᱱᱟ ᱛᱚᱵ ᱛᱚ, ᱟᱨ ᱱᱮ ᱦᱚᱲ ᱞᱮᱠᱟᱱ ᱱᱚᱝᱠᱟᱱ ᱦᱚᱲ ᱯᱨᱮᱥᱟᱨ ᱰᱟᱞᱟᱣ ᱢᱮ, ᱩᱱᱠᱩ ᱠᱷᱤᱞᱟᱯ ᱨᱮ ᱨᱚᱲ ᱢᱮ᱾ ᱡᱟᱵ ᱛᱟᱠ ᱦᱚᱲ ᱟᱢ ᱚᱵᱡᱮᱠᱥᱚᱱ ᱵᱟᱢ ᱰᱟᱞᱟᱣᱟ, ᱛᱚ ᱱᱚᱝᱠᱟ ᱜᱮ ᱪᱟᱞᱟᱜ ᱛᱮᱜᱮ ᱛᱟᱦᱮᱱᱟ᱾ ᱟᱨ ᱥᱚᱵᱥᱮ ᱡᱟᱫᱟ ᱡᱟᱹᱨᱩᱨᱤ ᱠᱟᱱᱟ, ᱡᱟᱦᱟᱸᱭ ᱵᱷᱟᱜᱮ ᱵᱟᱵᱟ ᱦᱚᱲ ᱠᱚ ᱞᱮᱠᱷᱟᱜ ᱠᱟᱱᱟ ᱠᱚ, ᱵᱚᱞᱮ ᱟᱞᱮ ᱫᱚ ᱵᱷᱟᱜᱮ ᱦᱚᱲ ᱠᱟᱱᱟᱞᱮ, ᱟᱞᱮ ᱫᱚ ᱵᱟᱞᱮ ᱱᱚᱝᱠᱟᱱᱟ᱾ ᱥᱚᱵᱥᱮ ᱯᱟᱦᱞᱮ ᱫᱚ ᱟᱯᱮ ᱥᱴᱮᱯ ᱦᱟᱛᱟᱣ ᱯᱮ, ᱟᱯᱮᱭᱟᱜ ᱤᱱᱰᱟᱥᱴᱨᱤ ᱡᱟᱦᱟᱸᱭ ᱵᱟᱨᱭᱟ ᱯᱮᱭᱟ ᱵᱟᱹᱦᱩ ᱠᱚ ᱫᱚᱦᱚ ᱚᱱᱠᱟ ᱤᱱᱰᱟᱥᱴᱨᱤ ᱠᱷᱚᱱ ᱚᱪᱚᱜ ᱠᱚᱯᱮ ᱩᱱᱠᱩ᱾ ᱦᱮᱸ, ᱟᱯᱮ ᱥᱴᱮᱯ ᱵᱟᱯᱮ, ᱟᱯᱮ ᱛᱷᱤᱨ ᱜᱮᱯᱮ ᱛᱟᱦᱮᱱᱟ, ᱩᱱᱠᱩ ᱫᱚ ᱫᱟᱫᱟ ᱫᱟᱫᱟ ᱯᱮ ᱢᱮᱛᱟ ᱠᱚᱣᱟ᱾ ᱚᱱᱠᱟᱱ ᱦᱚᱲ ᱚᱪᱚᱜ ᱠᱚᱯᱮ ᱡᱟᱦᱟᱸᱭ ᱟᱠᱚᱨᱮᱱ ᱵᱟᱹᱦᱩ ᱥᱟᱶ ᱚᱲᱟᱜ ᱨᱮ ᱢᱟᱨᱯᱤᱴ ᱠᱚ ᱫᱷᱩᱨᱟᱹᱜ ᱠᱟᱱᱟ᱾ ᱢᱟᱨᱯᱤᱴ ᱢᱚᱡᱽ ᱠᱚ ᱢᱮᱛᱟᱣᱟᱜ ᱠᱟᱱᱟ᱾ ᱚᱸᱰᱮ ᱚᱥᱳᱠ ᱮ ᱢᱮᱱ ᱫᱟ ᱚᱱᱟ ᱢᱤᱴᱤᱝ ᱨᱮ, ᱢᱮᱱ ᱫᱟ, "ᱤᱧ ᱫᱚ ᱱᱩᱭᱤᱧ ᱫᱟᱞ ᱠᱮᱫᱮᱭᱟ᱾" ᱢᱤᱫᱴᱟᱝ ᱦᱚᱲ ᱚᱵᱡᱮᱠᱥᱚᱱ ᱠᱚ ᱞᱟᱜᱟᱣ ᱞᱮᱫᱟ, ᱢᱮᱱ ᱫᱟᱠᱚ ᱵᱚᱞᱮ, "ᱟᱢ ᱫᱚ ᱱᱚᱣᱟ ᱜᱟᱞᱟᱛ ᱮᱢ ᱠᱟᱹᱢᱤ ᱠᱮᱫᱟ, ᱪᱮᱫᱟᱜ ᱮᱢ ᱫᱟᱞ ᱠᱮᱫᱮᱭᱟ ᱢᱤᱫᱴᱟᱝ ᱜᱚᱜᱚ ᱦᱚᱲ ᱨᱮ ᱦᱟᱛ ᱩᱴᱷᱟᱹᱣ ᱵᱟᱞᱟ, ᱟᱢ ᱚᱠᱚᱭ ᱠᱟᱱᱟᱢ?" ᱦᱮᱸ, ᱦᱮᱸ, ᱦᱮᱸ᱾ ᱛᱚ ᱱᱚᱣᱟ ᱨᱮᱱᱟᱜ ᱪᱤᱡᱽ ᱵᱩᱡᱷᱟᱹᱣ ᱵᱟᱹᱱᱩᱜ ᱛᱟᱠᱚᱣᱟ ᱛᱚ ᱦᱚᱲ᱾ ᱠᱤᱥᱤ ᱚᱨᱚᱛ ᱯᱮ ᱦᱟᱛ ᱩᱴᱷᱟᱱᱟ ᱡᱩᱨᱢ ᱜᱮᱭᱟ, ᱚᱱᱟ ᱫᱚ ᱜᱟᱞᱟᱛ ᱜᱮᱭᱟ᱾ ᱦᱮᱸ, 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 ᱦᱮᱸ᱾ ᱟᱨ ᱱᱚᱣᱟ ᱢᱟ ᱜᱟᱞᱟᱛ ᱠᱟᱱᱟ, ᱡᱟᱦᱟᱸᱭ ᱢᱟᱱᱮ ᱟᱭᱳ ᱦᱚᱲ ᱪᱮᱛᱟᱱ ᱨᱮ ᱟᱹᱵᱤᱱ ᱛᱤ ᱵᱟᱝ ᱵᱤᱱ ᱨᱟᱠᱟᱵ ᱫᱟᱲᱮᱭᱟᱜᱼᱟ᱾ ᱱᱚᱣᱟ ᱢᱟ ᱵᱟᱝ ᱨᱟᱠᱟᱵ ᱫᱟᱲᱮᱭᱟᱜᱼᱟ᱾ ᱜᱟᱞᱟᱛ ᱠᱟᱱᱟ᱾ ᱟᱨ ᱱᱤᱭᱚᱢ, ᱟᱭᱳ ᱦᱚᱲ ᱫᱚ ᱪᱮᱫ, ᱟᱢ ᱠᱟᱹᱴᱤᱡ ᱜᱤᱫᱽᱨᱟᱹ, ᱟᱢ ᱨᱮᱱ ᱡᱟᱱᱟᱢ ᱜᱤᱫᱽᱨᱟᱹ ᱟᱢ ᱦᱟᱛ ᱵᱟᱢ ᱩᱴᱷᱟᱹᱣ ᱫᱟᱲᱮᱭᱟᱜᱼᱟ, ᱩᱱᱤ ᱵᱟᱝ ᱠᱟᱹᱱᱩᱱ, ᱚᱱᱟ ᱜᱮᱨ ᱠᱟᱹᱱᱩᱱᱤ, ᱥᱚᱝᱵᱤᱫᱷᱟᱱ ᱮ ᱢᱮᱱ ᱠᱟᱫᱟ, ᱟᱯ ᱟᱯᱱᱟ ᱵᱟᱪᱪᱟ ᱯᱮ ᱵᱷᱤ ᱦᱟᱛ ᱱᱟᱦᱤ ᱩᱴᱷᱟ ᱥᱟᱠᱛᱮ ᱦᱮᱸ᱾ ᱚᱱᱟ ᱥᱮ ᱱᱤᱭᱚᱢ ᱠᱟᱱᱟ, ᱚᱱᱟ ᱠᱚ ᱱᱤᱭᱚᱢ ᱫᱚ ᱵᱟᱝ ᱵᱚᱱ ᱵᱟᱲᱟᱭᱟ ᱟᱵᱚ ᱫᱚ᱾ ᱦᱮᱸ ᱢᱮᱢ, ᱱᱚᱣᱟ ᱥᱟᱶᱛᱮ ᱡᱟᱦᱟᱸ ᱦᱟᱸᱜ ᱢᱮᱱ ᱠᱟᱛᱷᱟ ᱦᱤᱡᱩᱜ ᱠᱟᱱᱟ ᱱᱚᱰᱮ ᱜᱤᱫᱽᱨᱟᱹ ᱦᱟᱸᱜ, ᱢᱮᱱᱠᱷᱟᱱ ᱱᱤᱛ ᱡᱩᱫᱤ ᱡᱟᱦᱟᱸᱭ ᱵᱟᱹᱠᱤᱱ ᱯᱟᱹᱛᱭᱟᱹᱜᱼᱟ, ᱮᱱᱠᱷᱟᱱ ᱜᱤᱫᱽᱨᱟᱹ ᱦᱟᱸᱜ ᱪᱮᱫ ᱦᱩᱭᱩᱜᱼᱟ? ᱜᱤᱫᱽᱨᱟᱹ ᱦᱟᱸᱜ ᱵᱷᱚᱵᱤᱥᱥᱚᱛ ᱨᱮᱱᱟᱜ ᱪᱮᱫ ᱦᱩᱭᱩᱜᱼᱟ? ᱵᱷᱚᱵᱤᱥᱥᱚᱛ ᱫᱚ ᱮᱱᱛᱮ ᱱᱤᱛᱚᱜ ᱠᱟᱹᱴᱤᱡ ᱵᱷᱳᱨ ᱫᱚ ᱦᱟᱨᱟ ᱦᱩᱭᱩᱜ ᱛᱟᱭᱟ, ᱦᱟᱨᱟ ᱠᱟᱛᱮ ᱧᱮᱞ ᱢᱮ, ᱠᱷᱟᱥ ᱠᱟᱭᱛᱮ ᱠᱩᱲᱤ ᱜᱤᱫᱽᱨᱟᱹ᱾ ᱠᱩᱲᱤ ᱜᱤᱫᱽᱨᱟᱹ ᱫᱚ, ᱠᱩᱲᱤ ᱜᱤᱫᱽᱨᱟᱹ ᱢᱟ ᱜᱚ ᱵᱟᱵᱟ ᱚᱲᱟᱜ ᱨᱮ ᱯᱨᱚᱯᱟᱨᱴᱤ ᱦᱚᱸ ᱵᱟᱠᱚ ᱧᱟᱢ᱾ ᱪᱚᱞᱚ ᱴᱷᱤᱠ ᱜᱮᱭᱟ, ᱠᱚᱲᱟ ᱜᱤᱫᱽᱨᱟᱹ ᱫᱚ ᱦᱟᱨᱟᱜᱼᱟᱭ, ᱩᱱᱤ ᱫᱚ ᱵᱟᱵᱟ ᱚᱲᱟᱜ ᱮ ᱪᱟᱞᱟᱜᱼᱟ ᱱᱟᱦᱟᱜ ᱦᱟᱨᱟ ᱠᱟᱛᱮ᱾ ᱢᱮᱱᱠᱷᱟᱱ ᱡᱟᱦᱟᱸᱭ ᱠᱩᱲᱤ ᱜᱤᱫᱽᱨᱟᱹᱭ ᱡᱟᱱᱟᱢ ᱠᱟᱫᱮᱭᱟ, ᱛᱚ ᱩᱱᱤ ᱫᱚ ᱟᱡ ᱵᱟᱵᱟ ᱦᱤᱥᱟᱹᱵ ᱫᱚ ᱪᱮᱫ ᱦᱚᱸ ᱵᱟᱭ ᱯᱟᱲᱟᱜᱼᱟ᱾ ᱥᱟᱨᱟ ᱡᱤᱢᱢᱮᱫᱟᱨᱤ, ᱥᱟᱨᱟ ᱵᱷᱟᱨ ᱜᱚᱜᱚ ᱨᱮ ᱯᱟᱲᱟᱜ ᱠᱟᱱᱟ, ᱩᱱᱤ ᱵᱟᱯᱞᱟ ᱦᱩᱭᱩᱜ ᱛᱟᱭᱟ, ᱩᱱᱤ ᱥᱟᱨᱟ ᱡᱤᱢᱢᱮᱫᱟᱨᱤ ᱩᱴᱷᱟᱹᱣ ᱦᱩᱭᱩᱜ ᱛᱟᱭᱟ᱾ ᱱᱤᱭᱟᱹ ᱨᱮᱭᱟᱜ ᱮᱠᱢᱟᱛᱨᱚ ᱥᱚᱢᱟᱫᱷᱟᱱ ᱫᱚ ᱠᱟᱱᱟ ᱠᱳᱨᱴ, ᱠᱳᱨᱴ ᱨᱮᱜᱮ ᱚᱱᱟ᱾ ᱢᱟᱹᱡᱷᱤ ᱯᱟᱨᱜᱟᱱᱟ ᱦᱟᱸᱰᱮ ᱢᱤᱴᱤᱝ ᱱᱟᱸᱰᱮ ᱢᱤᱴᱤᱝ ᱠᱟᱛᱮ ᱫᱚ ᱪᱮᱫ ᱦᱚᱸ ᱵᱟᱝ ᱦᱩᱭᱩᱜᱼᱟ᱾ ᱟᱨ ᱱᱚᱣᱟ ᱨᱮᱭᱟᱜ ᱡᱩᱫᱤ ᱱᱮᱡᱽᱡᱚ ᱵᱤᱪᱟᱨ ᱧᱟᱢ ᱦᱩᱭᱩᱜ ᱛᱟᱵᱚᱱᱟ, ᱛᱟᱦᱚᱞᱮ ᱟᱵᱚ ᱫᱚ ᱠᱮᱥ ᱜᱮ ᱞᱟᱹᱠᱛᱤᱜ ᱠᱟᱱᱟ᱾ ᱦᱮᱸ, ᱦᱮᱸ, ᱤᱧ ᱫᱚ ᱥᱟᱞᱟ ᱩᱱᱤᱧ ᱢᱮᱛᱟᱭᱟ, ᱠᱮᱥ ᱢᱮ, ᱟᱨ ᱡᱟᱦᱟᱸᱭ ᱦᱚᱲ ᱩᱱᱤ ᱠᱚ ᱥᱟᱯᱳᱨᱴᱟᱭ ᱠᱟᱱ, ᱯᱚᱭᱥᱟ ᱛᱮᱦᱚᱸ ᱜᱚᱲᱚᱣᱟᱭ ᱯᱮ, ᱯᱚᱭᱥᱟ ᱛᱮᱦᱚᱸ ᱜᱚᱲᱚᱣᱟᱭ ᱯᱮ᱾ ᱦᱮᱸ, ᱦᱮᱸ᱾ ᱱᱚᱣᱟ ᱞᱟᱦᱟᱨᱮ, ᱢᱟᱱᱮ ᱱᱚᱣᱟ ᱠᱮᱥ ᱞᱟᱦᱟᱨᱮ ᱟᱹᱵᱤᱱ ᱠᱤ ᱩᱱᱠᱤᱱ ᱵᱤᱱ ᱴᱷᱤᱠᱟᱹ ᱠᱤᱱ ᱛᱟᱦᱮᱱᱮ? ᱢᱟᱱᱮ, ᱪᱮᱫ ᱞᱮᱠᱟ? ᱞᱟᱹᱭᱫᱟᱹᱧ ᱱᱚᱣᱟ ᱡᱟᱦᱟᱸ ᱜᱷᱚᱴᱚᱱᱟ ᱜᱷᱚᱴᱟᱣᱮᱱᱟ, ᱱᱚᱣᱟ ᱡᱟᱦᱟᱸ ᱱᱚᱣᱟ ᱯᱨᱮᱢᱞᱚᱛᱟ ᱫᱚ ᱵᱟᱹᱧ ᱵᱟᱰᱟᱭ ᱠᱟᱫᱮ ᱛᱟᱦᱮᱱᱟ, ᱢᱮᱱᱠᱷᱟᱱ ᱠᱩᱱᱟᱞ ᱫᱚᱧ ᱵᱟᱰᱟᱭ ᱠᱟᱫᱮ ᱛᱟᱦᱮᱱᱟ᱾ ᱠᱩᱱᱟᱞ, ᱚᱥᱳᱠ, ᱯᱨᱮᱢ ᱢᱟᱨᱟᱱᱰᱤ, ᱱᱩᱠᱩ ᱠᱚᱫᱚᱧ ᱵᱟᱰᱟᱭ ᱠᱟᱫ ᱠᱚ ᱛᱟᱦᱮᱱᱟ᱾ ᱯᱨᱮᱢ ᱢᱟᱨᱟᱱᱰᱤ ᱫᱚ ᱢᱚᱫᱷᱩᱯᱩᱨ ᱨᱮᱱ ᱠᱟᱱ ᱜᱮᱭᱟ ᱛᱚ? ᱦᱮᱸ, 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 ᱦᱮᱸ᱾ ᱱᱩᱠᱩ ᱫᱚᱧ ᱵᱟᱲᱟᱭ ᱠᱟᱫ ᱠᱚᱣᱟ᱾ ᱟᱨ ᱱᱚᱣᱟ ᱠᱮᱥ ᱯᱚᱨᱮ ᱜᱮ ᱡᱟᱦᱟᱸ ᱫᱚ ᱯᱨᱮᱢᱞᱚᱛᱟ ᱫᱚᱵᱤᱱ ᱴᱷᱤᱠᱟᱹᱭ ᱠᱟᱱᱟ ᱵᱤᱱ ᱦᱟᱸᱜ᱾ ᱦᱮᱸ, ᱦᱮᱸ, ᱦᱮᱸ᱾ ᱟᱨ ᱢᱩᱪᱟᱹᱫ ᱨᱮ ᱠᱩᱱᱟᱞ ᱟᱨ ᱯᱨᱮᱢᱞᱚᱛᱟ ᱪᱮᱫ ᱢᱮᱥᱮᱡᱽ ᱵᱤᱱ ᱮᱢᱟ ᱠᱤᱱᱟ? ᱤᱧ ᱫᱚ ᱯᱨᱮᱢᱞᱚᱛᱟ ᱢᱮᱥᱮᱡᱽ ᱤᱧ ᱮᱢᱟᱭᱟ, ᱢᱮᱛᱟᱭᱟᱹᱧ, "ᱦᱤᱢᱢᱚᱛ ᱢᱮ, ᱦᱤᱢᱢᱚᱛ ᱠᱤᱡᱤᱭᱮ ᱟᱯ ᱟᱨ ᱠᱮᱥ ᱫᱚᱨᱡᱽ ᱠᱤᱡᱤᱭᱮ, ᱛᱟᱵᱷᱤ ᱥᱚᱞᱭᱩᱥᱚᱱ ᱦᱳᱜᱟ ᱟᱨ ᱡᱟᱨᱩᱨ ᱱᱭᱟᱭ ᱜᱟᱨᱮᱱᱴᱤ ᱠᱮ ᱥᱟᱛᱷ ᱟᱢ ᱱᱭᱟᱭ ᱮᱢ ᱧᱟᱢᱟ᱾" ᱵᱚᱦᱩᱛ ᱠᱩᱲᱤ ᱜᱤᱫᱽᱨᱟᱹ ᱟᱞᱮᱭᱟᱜ ᱥᱟᱢᱱᱮ ᱨᱮ, ᱟᱨ ᱦᱮᱸ, ᱴᱟᱭᱤᱢ ᱞᱟᱜᱟᱜᱼᱟ, 1 ᱥᱟᱞ, 1.5 ᱥᱟᱞ ᱴᱟᱭᱤᱢ ᱞᱟᱜᱟᱜᱼᱟ, ᱞᱮᱠᱤᱱ ᱱᱭᱟᱭ ᱢᱤᱞᱮᱜᱟ᱾ ᱴᱷᱤᱠ ᱜᱮᱭᱟ? ᱦᱮᱸ, ᱦᱮᱸ, ᱦᱮᱸ᱾ ᱟᱨ ᱠᱩᱱᱟᱞ ᱞᱟᱹᱜᱤᱫ ᱡᱟᱦᱟᱱᱟᱜ ᱢᱮᱥᱮᱡᱽ ᱵᱟᱵᱤᱱ ᱮᱢᱟ? ᱩᱱᱤ ᱫᱚ ᱪᱮᱫ ᱤᱧ ᱢᱮᱛᱟᱭᱟ? ᱩᱱᱤ ᱫᱚ ᱵᱟᱭ ᱟᱸᱡᱚᱢᱟ᱾ ᱩᱱᱤ ᱢᱮᱥᱮᱡᱽ ᱮᱢ ᱠᱟᱛᱮ ᱫᱚ, ᱢᱮᱥᱮᱡᱽ ᱫᱚ ᱵᱷᱟᱜᱤ ᱦᱚᱲ ᱮᱢᱟ ᱠᱚ ᱞᱮᱠ ᱠᱟᱱᱟ᱾ ᱟᱨ ᱤᱱᱰᱟᱥᱴᱨᱤ ᱨᱮᱱ ᱦᱚᱲ ᱢᱮᱥᱮᱡᱽ ᱱᱚᱣᱟ ᱜᱤᱧ ᱢᱮᱛᱟ ᱠᱚᱣᱟ, ᱵᱚᱞᱮ ᱱᱚᱝᱠᱟᱱ ᱦᱚᱲ ᱫᱚ ᱟᱨ ᱥᱮᱸᱫᱽᱨᱟ ᱛᱩᱫ ᱠᱚᱯᱮ, ᱡᱟᱦᱟᱸᱭ ᱚᱱᱠᱟ ᱵᱟᱨᱭᱟ ᱯᱮᱭᱟ ᱵᱟᱹᱦᱩ ᱠᱚ ᱫᱚᱦᱚ ᱠᱚ, ᱩᱱᱠᱩ ᱫᱚ ᱚᱪᱚᱜ ᱠᱚᱯᱮ, ᱩᱱᱠᱩ ᱫᱚ ᱥᱴᱮᱡᱽ ᱨᱮᱫᱚ ᱟᱞᱚᱯᱮ ᱛᱤᱸᱜᱩ ᱦᱚᱪᱚ ᱠᱚᱣᱟ, ᱩᱱᱠᱩ ᱫᱚ ᱥᱴᱮᱡᱽ ᱨᱮ ᱡᱟᱭᱜᱟ ᱟᱞᱚᱯᱮ ᱮᱢᱟ ᱠᱚᱣᱟ ᱩᱱᱠᱩ ᱫᱚ᱾ ᱢᱮᱱᱠᱷᱟᱱ ᱡᱩᱫᱤ ᱢᱮᱠᱥᱤᱢᱟᱢ ᱜᱮ ᱱᱚᱝᱠᱟ ᱠᱚ ᱩᱰᱩᱝᱚᱜᱼᱟ, ᱛᱟᱦᱚᱞᱮ ᱪᱮᱫ ᱪᱤᱠᱟᱹ ᱜᱟᱱᱚᱜᱼᱟ? ᱵᱟᱠᱚ ᱩᱰᱩᱝᱚᱜᱼᱟ᱾ ᱱᱤᱭᱩ ᱡᱮᱱᱟᱨᱮᱥᱚᱱ ᱥᱮ ᱠᱷᱟᱥ ᱩᱢᱤᱫ ᱢᱮᱱᱟᱜ ᱛᱤᱧᱟᱹ, ᱵᱚᱞᱮ ᱩᱱᱠᱩ ᱫᱚ ᱱᱚᱣᱟ ᱪᱤᱡᱽ ᱵᱟᱠᱚ ᱪᱤᱠᱟᱭᱮᱫᱟ᱾ ᱠᱟᱯᱷᱤ ᱱᱚᱣᱟ ᱡᱟᱜᱽᱨᱩᱠ ᱢᱮᱱᱟᱜ ᱠᱚᱣᱟ, ᱡᱮᱱᱰᱟᱨ ᱥᱮᱱᱥᱤᱴᱤᱵᱷ ᱢᱮᱱᱟᱜ ᱠᱚᱣᱟ, ᱠᱩᱲᱤ ᱜᱤᱫᱽᱨᱟᱹ ᱵᱟᱨᱮᱛᱮ ᱠᱟᱯᱷᱤ ᱟᱪᱪᱷᱟ ᱦᱩᱫᱤᱥ ᱠᱚ ᱫᱟᱲᱮᱭᱟᱜ ᱠᱟᱱᱟ᱾ ᱱᱟᱭᱟ ᱡᱮᱱᱟᱨᱮᱥᱚᱱ ᱠᱷᱟᱥ ᱠᱟᱭᱛᱮ ᱡᱟᱦᱟᱸᱭ ᱠᱚ ᱱᱤᱛᱚᱜ ᱠᱚ ᱦᱤᱡᱩᱜ ᱠᱟᱱ ᱯᱷᱤᱞᱢ ᱤᱱᱰᱟᱥᱴᱨᱤ ᱨᱮ, ᱛᱚ ᱱᱩᱠᱩ ᱴᱷᱮᱱ ᱩᱢᱤᱫ ᱢᱮᱱᱟᱜᱼᱟ, ᱱᱩᱠᱩ ᱵᱮᱦᱛᱚᱨ ᱠᱚ ᱪᱤᱠᱟᱭᱟ᱾ ᱟᱨ ᱱᱚᱣᱟ ᱠᱚ ᱡᱟᱦᱟᱸ ᱱᱤᱛᱚᱜ ᱪᱟᱞᱟᱜ ᱠᱟᱱᱟ ᱥᱤᱪᱩᱭᱮᱥᱚᱱ, ᱱᱚᱣᱟ ᱠᱚ ᱤᱫᱤ ᱠᱟᱛᱮ ᱯᱷᱤᱞᱢ ᱤᱱᱰᱟᱥᱴᱨᱤ ᱨᱮ ᱛᱤᱱᱟᱹᱜ ᱜᱟᱱ ᱤᱯᱷᱮᱠᱴ ᱧᱩᱨᱩᱜ ᱠᱟᱱᱟ? ᱯᱷᱤᱞᱢ ᱤᱱᱰᱟᱥᱴᱨᱤ ᱨᱮᱫᱚ ᱠᱳᱭ ᱤᱯᱷᱮᱠᱴ ᱫᱚ ᱵᱟᱝ ᱯᱟᱲᱟᱜᱼᱟ, ᱥᱳᱥᱟᱭᱴᱤ ᱨᱮ ᱤᱯᱷᱮᱠᱴ ᱯᱟᱲᱟᱜ ᱠᱟᱱᱟ, ᱦᱮᱸ ᱥᱮ? ᱥᱳᱥᱟᱭᱴᱤ ᱨᱮ ᱤᱯᱷᱮᱠᱴ ᱯᱟᱲᱟᱜ ᱠᱟᱱᱟ᱾ ᱡᱮᱭᱥᱮ ᱠᱚ ᱢᱮᱱᱟ, ᱡᱟᱦᱟᱸ ᱥᱚᱢᱟᱡᱽ ᱨᱮᱭᱟᱜ ᱰᱮᱵᱷᱞᱚᱯᱢᱮᱱᱴ ᱫᱚ ᱚᱱᱟ ᱟᱫᱷᱟᱨ ᱢᱮᱢ, ᱞᱟᱹᱭ ᱫᱟᱵᱤᱱ ᱯᱷᱤᱞᱢ ᱤᱱᱰᱟᱥᱴᱨᱤ ᱤᱯᱷᱮᱠᱴ ᱵᱟᱝ ᱧᱩᱨᱩᱜ ᱠᱟᱱᱟ᱾ ᱠᱤᱪᱷᱩ ᱜᱟᱱ ᱤᱧᱨᱮᱱ ᱜᱟᱛᱮ ᱠᱚᱠᱚ ᱢᱮᱛᱟᱹᱧ ᱠᱟᱱᱟ ᱡᱮ ᱯᱷᱤᱞᱢ ᱤᱱᱰᱟᱥᱴᱨᱤ ᱤᱯᱷᱮᱠᱴ ᱧᱩᱨᱩᱜ ᱠᱟᱱᱟ, ᱦᱤᱨᱳᱭᱤᱱ ᱠᱚ ᱦᱮᱡ ᱵᱟᱠᱚ ᱦᱤᱡᱩᱜ ᱠᱟᱱᱟ, ᱦᱮᱸ, ᱚᱲᱟᱜ ᱠᱷᱚᱱᱟᱜ ᱵᱟᱝ ᱠᱚ ᱟᱲᱟᱜᱮᱫ ᱠᱚᱣᱟ, ᱞᱟᱹᱭ ᱫᱟᱠᱚ ᱯᱷᱤᱞᱢ ᱤᱱᱰᱟᱥᱴᱨᱤ ᱱᱚᱝᱠᱟ ᱱᱚᱝᱠᱟ ᱦᱩᱭᱩᱜ ᱠᱟᱱᱟ᱾ ᱦᱮᱸ, 2 ᱫᱤᱱ ᱞᱟᱦᱟ ᱨᱮᱜᱮ ᱤᱧ ᱞᱟᱭᱤᱵᱷ ᱤᱧ ᱠᱚᱨᱟᱣᱮᱫ ᱛᱟᱦᱮᱸᱫ, ᱚᱸᱰᱮ ᱤᱧᱨᱮᱱ ᱜᱟᱛᱮ ᱠᱚᱣᱟᱜ ᱢᱟᱱᱮ ᱚᱯᱤᱱᱤᱭᱚᱱ ᱤᱧ ᱟᱸᱡᱚᱢᱮᱫ ᱛᱟᱦᱮᱸᱫ, ᱪᱮᱫ ᱠᱚ ᱢᱮᱱᱟ, ᱱᱚᱝᱠᱟ ᱦᱚᱸᱠᱚ ᱢᱮᱱ ᱮᱫᱟ᱾ ᱦᱩᱭ ᱫᱟᱲᱮᱭᱟᱜᱼᱟ, ᱤᱧ ᱫᱚ ᱵᱷᱤᱛᱨᱤ ᱠᱟᱛᱷᱟ ᱫᱚ ᱚᱦᱚᱧ ᱢᱮᱱ ᱠᱮᱭᱟ, ᱞᱮᱠᱤᱱ ᱱᱤᱛᱚᱜ ᱢᱟᱧ ᱧᱮᱞᱮᱫ ᱠᱟᱱ ᱱᱟᱣᱟ ᱱᱟᱣᱟ ᱠᱩᱲᱤ ᱜᱤᱫᱽᱨᱟᱹ ᱠᱚ ᱦᱤᱡᱩᱜ ᱠᱟᱱᱟ, ᱟᱨ ᱯᱷᱤᱞᱢ ᱤᱱᱰᱟᱥᱴᱨᱤ ᱨᱮ ᱟᱭᱢᱟ ᱦᱚᱲ ᱱᱚᱝᱠᱟ ᱱᱟᱭᱟ ᱰᱟᱭᱨᱮᱠᱴᱚᱨ ᱯᱨᱚᱰᱭᱩᱥᱟᱨ ᱢᱮᱱᱟᱜ ᱠᱚᱣᱟ, ᱡᱟᱦᱟᱸᱭ ᱫᱚ ᱱᱚᱣᱟ ᱠᱚ ᱞᱟᱹᱜᱤᱫ ᱟᱹᱰᱤ ᱡᱟᱜᱽᱨᱩᱠ ᱢᱮᱱᱟᱜ ᱠᱚᱣᱟ ᱠᱤ ᱠᱩᱲᱤ ᱜᱤᱫᱽᱨᱟᱹ ᱥᱟᱶ ᱠᱩᱪ ᱵᱷᱤ ᱜᱟᱞᱟᱛ ᱟᱞᱚ ᱦᱩᱭᱩᱜ᱾ ᱛᱚ ᱩᱱᱠᱩ ᱥᱟᱶ ᱫᱚᱠᱚ ᱠᱟᱹᱢᱤ ᱜᱮᱭᱟ ᱱᱟᱦᱟᱜ ᱦᱚᱲ, ᱦᱮᱸ᱾ ᱟᱨ ᱵᱟᱠᱤ ᱚᱱᱠᱟᱱ ᱦᱚᱲ ᱥᱟᱶ, ᱵᱚᱫᱢᱟᱥ ᱦᱚᱲ ᱥᱟᱶ ᱟᱞᱚᱯᱮ ᱠᱟᱹᱢᱤᱭᱟ, ᱠᱩᱲᱤ ᱜᱤᱫᱽᱨᱟᱹ ᱫᱚ ᱱᱤᱭᱟᱹ ᱜᱤᱧ ᱢᱮᱛᱟᱣ ᱠᱚᱣᱟ᱾ ᱟᱨ ᱠᱷᱟᱥ ᱠᱟᱭᱛᱮ ᱯᱟᱭᱥᱟ ᱨᱮᱭᱟᱜ ᱞᱮᱱᱫᱮᱱ ᱫᱚ ᱟᱞᱚᱯᱮ ᱞᱮᱱ, ᱠᱚᱲᱟ ᱜᱤᱫᱽᱨᱟᱹ ᱫᱚ ᱯᱟᱭᱥᱟ ᱞᱟᱹᱜᱤᱫ ᱫᱚ ᱛᱤᱥ ᱦᱚᱸ ᱟᱞᱚᱯᱮ ᱜᱚᱲᱚ ᱟᱠᱚᱣᱟ, ᱤᱧ ᱫᱚ ᱱᱤᱭᱟᱹᱧ ᱢᱮᱱᱟ᱾ ᱦᱮᱸ, ᱦᱮᱸ, ᱦᱮᱸ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱡᱚᱦᱟᱨ, ᱡᱚᱦᱟᱨ᱾